ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ, ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱩᱱᱠᱩ ᱜᱚᱢᱠᱮ ᱦᱟᱸᱜ ᱡᱟᱦᱟᱸᱭ ᱯᱮ ᱧᱮᱞ ᱧᱟᱢᱮᱫ ᱠᱚᱣᱟ, ᱱᱩᱠᱩ ᱫᱚ ᱟᱹᱰᱤ ᱟᱭᱢᱟ ᱦᱚᱲ ᱜᱮᱵᱚᱱ ᱱᱤᱛ ᱨᱮᱵᱚᱱ ᱪᱤᱱᱦᱟᱹᱣ ᱟᱠᱟᱫ ᱠᱚᱣᱟ᱾ ᱪᱮᱫᱟᱜ ᱵᱟᱝᱢᱟ ᱠᱳᱞᱠᱟᱛᱟ ᱱᱟᱜᱟᱨ ᱨᱮ ᱢᱤᱫᱴᱮᱱ ᱟᱸᱫᱳᱲ ᱪᱟᱹᱞᱩᱜ ᱠᱟᱱᱟ᱾ ᱚᱱᱟ ᱟᱸᱫᱳᱲ ᱫᱚ ᱱᱩᱠᱩ ᱵᱟᱝ ᱠᱚ ᱠᱟᱹᱭ ᱠᱟᱫᱟ, ᱵᱟᱝ ᱠᱟᱹᱭ ᱠᱟᱛᱮ ᱦᱚᱸ ᱠᱟᱹᱭ ᱨᱮᱱᱟᱜ ᱠᱩᱲᱟᱹᱭ ᱠᱚ ᱧᱟᱢ ᱟᱠᱟᱫᱼᱟ᱾ ᱢᱮᱱᱮᱫ ᱫᱚ ᱟᱵᱚᱨᱮᱱ ᱢᱟᱪᱮᱫ ᱠᱚ, ᱡᱟᱦᱟᱸᱭ ᱡᱳᱜᱽᱜᱚ ᱢᱟᱪᱮᱫ ᱠᱟᱱᱟ ᱠᱚ, ᱥᱟᱱᱛᱟᱲ ᱢᱟᱪᱮᱫ ᱠᱟᱱᱟ ᱠᱚ, ᱡᱟᱦᱟᱸᱭ ᱠᱚ ᱥᱩᱯᱨᱤᱢ ᱠᱳᱨᱴ ᱟᱜ ᱨᱟᱭ ᱛᱮᱠᱚ ᱚᱰᱚᱝ ᱜᱤᱰᱤ ᱟᱠᱟᱫ ᱠᱚᱣᱟ, ᱱᱤᱛ ᱠᱳᱞᱠᱟᱛᱟ ᱨᱟᱡᱽᱯᱚᱛᱷ ᱨᱮᱠᱚ ᱫᱷᱚᱨᱱᱟᱭᱮᱫᱟ ᱥᱮ ᱵᱤᱠᱟᱥ ᱵᱷᱚᱵᱚᱱ ᱥᱟᱢᱟᱝ ᱨᱮᱠᱚ ᱫᱷᱚᱨᱱᱟᱭᱮᱫᱟ᱾ ᱵᱤᱠᱟᱥ ᱵᱷᱚᱵᱚᱱ ᱥᱟᱢᱟᱝ ᱨᱮ ᱫᱷᱚᱨᱱᱟ ᱠᱟᱛᱮ ᱚᱸᱰᱮ ᱯᱩᱞᱤᱥ ᱠᱚᱠᱚ ᱱᱟᱦᱟᱪᱟᱨ ᱟᱠᱟᱫ ᱠᱚᱣᱟ, ᱫᱟᱞ ᱛᱟᱯᱟᱢ ᱦᱩᱭ ᱟᱠᱟᱱᱟ᱾ ᱟᱵᱚ ᱚᱱᱟ ᱴᱤᱵᱷᱤ ᱛᱮ, ᱥᱳᱥᱟᱞ ᱢᱤᱰᱤᱭᱟ ᱛᱟᱞᱟᱛᱮ ᱟᱵᱚ ᱵᱚᱱ ᱵᱟᱲᱟᱭ ᱠᱟᱫᱟ᱾ ᱠᱤᱥᱚᱱ ᱢᱟᱱᱰᱤ ᱜᱚᱢᱠᱮ ᱢᱮᱱᱟᱭᱟ, ᱠᱤᱥᱚᱱ ᱵᱮᱥᱨᱟ ᱜᱚᱢᱠᱮ ᱢᱮᱱᱟᱜ ᱠᱚᱣᱟ, ᱟᱨᱚ ᱥᱟᱶ ᱥᱟᱶᱛᱮ ᱢᱚᱦᱟᱥᱚᱭ ᱠᱚ ᱢᱮᱱᱟᱜ ᱠᱚᱣᱟ, ᱱᱩᱠᱩ ᱟᱵᱚ ᱵᱚᱱ ᱧᱮᱞ ᱧᱟᱢᱮᱫ ᱠᱚᱣᱟ, ᱚᱸᱰᱮᱱᱟᱜ ᱪᱤᱛᱟᱹᱨ ᱦᱚᱸᱜᱼᱚᱭ ᱵᱚᱱ ᱧᱮᱞ ᱧᱟᱢᱮᱫᱼᱟ᱾ ᱜᱚᱢᱠᱮ, ᱪᱮᱫ ᱪᱮᱠᱟ ᱞᱮᱱᱛᱮ ᱮᱱᱦᱤᱞᱳᱜ ᱦᱚᱞᱟ ᱵᱟᱫ ᱢᱟᱦᱫᱮᱨ ᱦᱤᱞᱳᱜ ᱨᱮᱱᱟᱜ ᱜᱷᱚᱴᱚᱱᱟ, ᱪᱮᱫ ᱪᱮᱠᱟ ᱞᱮᱱᱛᱮ ᱱᱩᱱ ᱢᱟᱨᱟᱝ ᱢᱤᱫᱴᱮᱱ ᱠᱟᱹᱣᱡᱟᱹ ᱠᱷᱟᱹᱯᱟᱹᱨᱤ ᱥᱮ ᱯᱩᱞᱤᱥ ᱥᱟᱶᱛᱮ ᱫᱟᱞ ᱛᱟᱯᱟᱢ ᱦᱩᱭᱱᱟ? ᱠᱤᱥᱚᱱ ᱵᱮᱥᱨᱟ ᱜᱚᱢᱠᱮ, ᱪᱮᱫ ᱮᱢ ᱢᱮᱱᱟ? ᱟᱫᱚ ᱟᱞᱮᱭᱟᱜ ᱡᱟᱦᱟᱸ ᱞᱟᱹᱲᱦᱟᱹᱭ, ᱱᱚᱣᱟ ᱨᱮᱭᱟᱜ ᱫᱚ ᱨᱩᱡᱤ ᱨᱳᱡᱽᱜᱟᱨ ᱥᱮ ᱞᱟᱡ ᱨᱮᱭᱟᱜ ᱞᱟᱹᱲᱦᱟᱹᱭ ᱛᱟᱞᱮ, ᱢᱟᱱᱮ ᱟᱞᱮᱭᱟᱜ ᱡᱚᱢ ᱧᱩ ᱨᱮᱭᱟᱜ ᱞᱟᱹᱲᱦᱟᱹᱭ ᱠᱟᱱᱟ᱾ ᱱᱚᱣᱟ ᱞᱟᱹᱲᱦᱟᱹᱭ ᱫᱚ ᱥᱟᱹᱨᱤ ᱛᱮᱦᱚᱸ ᱟᱹᱰᱤ ᱢᱤᱫᱴᱤᱡ ᱞᱟᱡᱟᱣᱡᱚᱱᱚᱠ ᱞᱟᱹᱲᱦᱟᱹᱭ ᱵᱩᱡᱷᱟᱹᱜ ᱠᱟᱱᱟ᱾ ᱠᱟᱨᱚᱱ ᱦᱩᱭᱩᱜ ᱠᱟᱱᱟ, ᱛᱮᱦᱮᱧ ᱟᱞᱮ ᱡᱟᱦᱟᱸᱭ ᱱᱩᱭ ᱵᱤᱱ ᱧᱮᱞᱮ ᱠᱟᱱᱟ, ᱱᱩᱭ ᱫᱚ ᱯᱚᱨᱤᱢᱚᱞ ᱜᱚᱢᱠᱮ ᱠᱟᱱ ᱛᱟᱞᱮᱭᱟ, ᱯᱚᱨᱤᱢᱚᱞ ᱥᱚᱨᱮᱱ, ᱵᱟᱸᱠᱩᱲᱟ ᱠᱷᱚᱱᱟᱜ᱾ ᱟᱨ ᱟᱹᱞᱤᱧ ᱠᱤᱥᱩᱱ ᱵᱮᱥᱨᱟ, ᱡᱷᱟᱲᱜᱨᱟᱢ ᱠᱷᱚᱱᱟᱜ᱾ ᱛᱚ ᱟᱞᱮᱭᱟᱜ ᱡᱟᱦᱟᱸ ᱞᱟᱹᱲᱦᱟᱹᱭ ᱛᱮᱦᱮᱧ, ᱱᱚᱣᱟ ᱞᱟᱹᱲᱦᱟᱹᱭ ᱫᱚ ᱡᱟᱦᱟᱸ ᱩᱛᱛᱚᱨ ᱵᱚᱝᱜᱚ, ᱫᱚᱠᱠᱷᱤᱱ ᱵᱚᱝᱜᱚ ᱠᱷᱚᱱᱟᱜ, ᱥᱟᱜᱚᱨ ᱠᱷᱚᱱᱟᱜ ᱯᱩᱨᱟᱹ ᱵᱤᱨ ᱫᱷᱟᱹᱵᱤᱡ ᱱᱚᱜᱼᱚ ᱱᱚᱝᱠᱟ ᱞᱟᱹᱲᱦᱟᱹᱭ ᱠᱟᱱᱟ᱾ ᱱᱚᱰᱮ ᱠᱷᱚᱱᱟᱜ ᱡᱟᱦᱟᱸ ᱛᱤᱱᱟᱹᱜ ᱡᱳᱜᱽᱜᱚ ᱥᱤᱠᱠᱷᱚᱠ ᱢᱮᱱᱟᱜ ᱠᱚᱣᱟ, ᱥᱟᱱᱟᱢ ᱡᱳᱜᱽᱜᱚ ᱥᱤᱠᱠᱷᱚᱠ ᱟᱛᱮ ᱜᱮ ᱱᱚᱣᱟ ᱞᱟᱹᱲᱦᱟᱹᱭ ᱪᱟᱞᱟᱜ ᱠᱟᱱᱟ᱾ ᱱᱚᱰᱮ ᱫᱚ ᱥᱩᱫᱷᱩ ᱢᱟᱛᱨᱚ ᱛᱮᱦᱮᱧ ᱡᱟᱦᱟᱸ ᱱᱚᱜᱼᱚᱭ ᱡᱮ ᱟᱸᱡᱚᱢ ᱧᱚᱜ ᱠᱟᱱᱟ, ᱡᱟᱦᱟᱸ ᱞᱟᱹᱲᱦᱟᱹᱭ ᱪᱟᱞᱟᱜ ᱠᱟᱱᱟ, ᱚᱱᱞᱤ ᱥᱩᱫᱷᱩ ᱟᱱᱴᱮᱴᱮᱰ ᱴᱤᱪᱟᱨ ᱟᱨ ᱱᱚᱱ ᱴᱤᱪᱤᱝ ᱥᱴᱟᱯ ᱠᱚ ᱟᱛᱮ ᱞᱟᱹᱲᱦᱟᱹᱭ ᱪᱟᱞᱟᱜ ᱠᱟᱱᱟ᱾ ᱠᱟᱨᱚᱱ ᱟᱵᱚ ᱵᱚᱱ ᱵᱟᱲᱟᱭ ᱠᱟᱜ ᱜᱮᱭᱟ, ᱟᱵᱚ ᱵᱚᱱ ᱵᱟᱲᱟᱭ ᱠᱟᱜ ᱜᱮᱭᱟ, ᱱᱤᱭᱟᱹ ᱡᱟᱦᱟᱸ ᱱᱟᱦᱟᱜ ᱡᱟᱦᱟᱸ ᱞᱮᱠᱟᱛᱮ ᱫᱩᱨᱱᱤᱛᱤ ᱠᱟᱱᱟ, ᱚᱱᱟ ᱫᱩᱨᱱᱤᱛᱤ ᱛᱟᱞᱟᱛᱮ ᱡᱟᱦᱟᱸ ᱞᱮᱠᱟ ᱚᱱᱟ ᱫᱩᱨᱱᱤᱛᱤ ᱮᱴᱟᱜ ᱦᱚᱲ ᱠᱚ ᱫᱩᱨᱱᱤᱛᱤᱭᱮᱫᱟ, ᱠᱤᱱᱛᱩ ᱚᱱᱟ ᱫᱩᱨᱱᱤᱛᱤ ᱨᱮᱭᱟᱜ ᱤᱯᱷᱮᱠᱴ ᱟᱞᱮ ᱪᱮᱛᱟᱱ ᱨᱮ ᱧᱩᱨ ᱠᱟᱱᱟ᱾ ᱟᱞᱮ 7 ᱵᱚᱪᱷᱚᱨ ᱪᱟᱹᱠᱨᱤ ᱠᱚᱨᱟᱣ ᱯᱚᱨ ᱠᱟᱛᱮ ᱟᱞᱮ ᱠᱤᱱᱛᱩ ᱥᱠᱩᱞ ᱠᱷᱚᱱᱟᱜ ᱱᱤᱛᱚᱜ ᱥᱩᱯᱨᱤᱢ ᱠᱳᱨᱴ ᱟᱜ ᱨᱟᱭ ᱞᱮᱠᱟᱛᱮ ᱟᱞᱮ ᱫᱚ ᱵᱟᱹᱛᱤᱞ ᱢᱮᱱᱛᱮ ᱞᱮᱠᱷᱟ ᱟᱠᱟᱫ ᱞᱮᱭᱟᱭ᱾ ᱠᱤᱱᱛᱩ ᱯᱚᱨᱮ ᱱᱩᱭ ᱡᱟᱦᱟᱸ ᱢᱚᱫᱽᱫᱷᱚ ᱥᱤᱠᱠᱷᱟ ᱯᱚᱨᱥᱚᱫ MA5 ᱠᱟᱛᱮ ᱡᱟᱛᱮ ᱱᱩᱠᱩ ᱯᱟᱹᱴᱷᱩᱣᱟᱹ ᱠᱚᱣᱟᱜ ᱩᱭᱦᱟᱹᱨ ᱵᱷᱟᱵᱽᱱᱟ ᱠᱟᱛᱮ ᱡᱟᱛᱮ ᱥᱠᱩᱞ ᱱᱚᱱ ᱯᱷᱟᱝᱥᱚᱱᱚᱜ ᱠᱷᱟᱹᱛᱤᱨ ᱥᱮ ᱟᱞᱚ ᱯᱷᱟᱝᱥᱚᱱᱚᱜ ᱢᱟ ᱚᱱᱠᱟ, ᱚᱱᱟ ᱟᱞᱚ ᱫᱷᱚᱝᱥᱚ ᱜᱤᱰᱤᱜ ᱢᱟ ᱥᱠᱩᱞ ᱠᱚ, ᱠᱚᱴᱷᱳᱨ ᱠᱚᱴᱷᱳᱨ ᱥᱤᱫᱽᱫᱷᱟᱱᱛᱚ ᱪᱟᱞᱟᱣ ᱠᱷᱟᱹᱛᱤᱨ ᱚᱱᱟ 31 ᱰᱤᱥᱮᱢᱵᱚᱨ ᱫᱷᱟᱹᱵᱤᱡ ᱮ ᱵᱚᱦᱟᱞ ᱫᱚᱦᱚ ᱟᱠᱟᱫ ᱞᱮᱭᱟ᱾ ᱱᱚᱣᱟ ᱫᱚ ᱠᱤᱱᱛᱩ ᱥᱛᱷᱟᱭᱤ ᱥᱚᱢᱟᱫᱷᱟᱱ ᱫᱚ ᱵᱟᱝ ᱠᱟᱱᱟ᱾ ᱱᱚᱣᱟ ᱫᱚ ᱢᱤᱫᱴᱤᱡ ᱢᱟᱱᱮ ᱟᱞᱮ ᱵᱮᱵᱚᱦᱟᱨᱮᱫ ᱞᱮᱭᱟᱭ, ᱠᱤᱱᱛᱩ ᱟᱞᱮ ᱡᱟᱦᱟᱸ ᱞᱮ ᱠᱷᱚᱡᱚᱜ ᱠᱟᱱᱟ ᱥᱛᱷᱟᱭᱤ ᱥᱚᱢᱟᱫᱷᱟᱱ ᱠᱟᱛᱮ ᱟᱞᱮ ᱥᱠᱩᱞ ᱥᱚᱥᱚᱱᱢᱟᱱ ᱠᱟᱛᱮ ᱥᱠᱩᱞ ᱨᱮᱞᱮ ᱵᱚᱞᱚ ᱫᱟᱲᱮᱭᱟᱜ ᱢᱟ, ᱱᱚᱣᱟ ᱜᱮ ᱛᱟᱞᱮ ᱫᱟᱹᱵᱤ ᱟᱞᱮᱭᱟᱜ ᱫᱚ᱾ ᱚᱱᱟ ᱠᱷᱟᱹᱛᱤᱨ ᱜᱮ ᱱᱚᱜᱼᱚᱭ ᱠᱳᱞᱠᱟᱛᱟ ᱵᱤᱠᱟᱥ ᱵᱷᱚᱵᱚᱱ ᱥᱚᱞᱴ ᱞᱮᱠ ᱨᱮ ᱡᱟᱦᱟᱸ ᱢᱮᱱᱟᱜ, ᱚᱸᱰᱮ ᱡᱟᱦᱟᱸ ᱠᱚᱨᱮ ᱥᱤᱠᱠᱷᱟ ᱵᱮᱵᱚᱥᱛᱷᱟ ᱤᱫᱤ ᱠᱟᱛᱮ ᱡᱟᱦᱟᱸ ᱟᱵᱚ ᱯᱚᱥᱪᱤᱢ ᱵᱚᱝᱜᱚ ᱨᱮ ᱡᱟᱦᱟᱸ ᱛᱤᱱᱟᱹᱜ ᱥᱠᱩᱞ ᱠᱚ ᱢᱮᱱᱟᱜᱼᱟ, ᱚᱱᱟ ᱠᱚ ᱡᱟᱦᱟᱸ ᱦᱩᱭᱩᱜᱼᱟ, ᱚᱱᱟ ᱠᱚ ᱤᱫᱤ ᱠᱟᱛᱮ, ᱚᱱᱟ ᱠᱚ ᱤᱫᱤ ᱠᱟᱛᱮ ᱜᱮ ᱟᱞᱮᱭᱟᱜ ᱱᱚᱣᱟ ᱞᱟᱹᱲᱦᱟᱹᱭ ᱪᱟᱞᱟᱜ ᱠᱟᱱᱟ᱾ ᱟᱨ ᱚᱱᱟ ᱥᱟᱶ ᱥᱟᱶᱛᱮ ᱯᱚᱨᱤᱢᱚᱞ ᱜᱚᱢᱠᱮ ᱢᱮᱱᱟᱭᱟ, ᱢᱤᱫ ᱵᱟᱨ ᱠᱟᱛᱷᱟ ᱱᱚᱣᱟ ᱤᱫᱤ ᱠᱟᱛᱮ ᱞᱟᱹᱭ ᱛᱟᱵᱚᱱᱟ᱾ ᱡᱚᱦᱟᱨ ᱜᱮ ᱜᱚᱢᱠᱮ᱾ ᱜᱚᱢᱠᱮ, ᱪᱮᱫ ᱪᱤᱠᱟ ᱞᱮᱱᱛᱮ? ᱦᱮᱸ ᱜᱚᱢᱠᱮ, ᱪᱮᱫ ᱪᱤᱠᱟ ᱞᱮᱱᱛᱮ? ᱦᱮᱸ ᱜᱚᱢᱠᱮ, ᱪᱮᱫ ᱪᱤᱠᱟ ᱞᱮᱱᱛᱮ ᱮᱱ ᱦᱤᱞᱳᱜ ᱡᱟᱦᱟᱸ ᱠᱟᱹᱣᱡᱟᱹ ᱠᱷᱟᱹᱯᱟᱹᱨᱤ ᱥᱮ ᱫᱟᱞ ᱛᱟᱯᱟᱢ ᱡᱟᱦᱟᱸ ᱦᱩᱭᱱᱟ, ᱢᱟᱦᱟᱥᱚᱭ ᱠᱚᱠᱚ ᱫᱟᱞ ᱦᱚᱪᱚᱭᱮᱱᱟ, ᱢᱟᱦᱟᱥᱚᱭ ᱠᱚ ᱪᱮᱛᱟᱱ ᱨᱮ ᱞᱟᱴᱷᱤ ᱪᱟᱨᱡᱽ ᱦᱩᱭᱱᱟ, ᱛᱤ ᱡᱟᱸᱜᱟ ᱠᱚᱠᱚ ᱨᱟᱹᱯᱩᱫ ᱠᱮᱫ ᱛᱟᱠᱚᱣᱟ, ᱪᱮᱫ ᱮᱢ ᱢᱮᱱᱟ? ᱪᱮᱫ ᱦᱚᱛᱮᱡ ᱛᱮ ᱱᱚᱣᱟ ᱜᱷᱚᱴᱚᱱᱟ ᱫᱚ ᱜᱷᱚᱴᱟᱣ ᱮᱱᱟ? ᱟᱫᱚ ᱟᱞᱮ ᱫᱚ ᱡᱳᱜᱽᱜᱚ ᱥᱤᱠᱠᱷᱚᱠ ᱠᱟᱱᱟᱞᱮ, ᱢᱮᱱᱫᱚ ᱟᱞᱮ ᱪᱮᱛᱟᱱ ᱨᱮ ᱡᱟᱦᱟᱱᱟᱜ CBI ᱥᱮ ᱡᱟᱦᱟᱸᱭ ᱠᱚᱠᱚ ᱤᱱᱵᱷᱮᱥᱴᱤᱜᱮᱥᱚᱱ ᱟᱠᱟᱫᱟ, ᱠᱤᱱᱛᱩ ᱠᱳᱱᱳ ᱛᱚᱛᱛᱷᱚ ᱜᱮ ᱵᱟᱹᱱᱩᱜ ᱛᱟᱞᱮᱭᱟ, ᱠᱳᱱᱳ ᱧᱩᱛᱩᱢ ᱜᱮ ᱵᱟᱹᱱᱩᱜ ᱟᱱ ᱛᱟᱞᱮᱭᱟ ᱡᱮ ᱟᱞᱮ ᱞᱮ ᱠᱩᱢᱵᱽᱲᱩ ᱟᱠᱟᱫᱼᱟ ᱥᱮ ᱡᱟᱦᱟᱱᱟᱜ ᱚᱱᱠᱟᱱᱟᱜ ᱵᱮᱵᱟᱹᱲᱤᱡᱟᱜ ᱠᱟᱹᱢᱤ ᱨᱮ ᱡᱚᱲᱤᱛᱚ ᱢᱮᱱᱟᱜ ᱞᱮᱭᱟ ᱥᱮ ᱡᱚᱯᱲᱟᱣ ᱢᱮᱱᱟᱜ ᱞᱮᱭᱟ, ᱚᱱᱠᱟᱱᱟᱜ ᱡᱟᱦᱟᱱᱟᱜ ᱯᱨᱚᱢᱟᱱ ᱜᱮ ᱵᱟᱠᱚ ᱧᱟᱢ ᱟᱠᱟᱫᱼᱟ ᱟᱞᱮ ᱪᱮᱛᱟᱱ ᱨᱮ᱾ ᱠᱤᱱᱛᱩ ᱟᱞᱮ ᱫᱚ ᱥᱟᱱᱛᱤᱯᱩᱨᱱᱚ ᱵᱷᱟᱵᱽ ᱜᱮ ᱟᱱᱫᱳᱞᱚᱱ ᱨᱮᱞᱮ ᱛᱟᱦᱮᱸ ᱠᱟᱱᱟ᱾ ᱠᱤᱱᱛᱩ ᱟᱠᱚᱨᱮᱱ ᱱᱩᱠᱩ ᱡᱟᱦᱟᱸᱭ ᱱᱚᱣᱟ ᱯᱚᱥᱪᱤᱢ ᱵᱟᱝᱞᱟ ᱨᱮᱱ ᱡᱟᱦᱟᱸᱭ ᱥᱚᱨᱠᱟᱨ, ᱩᱱᱤ ᱟᱡ ᱜᱮ ᱵᱮᱥ ᱠᱚᱭᱮᱠᱡᱚᱱ ᱩᱱᱠᱩ ᱜᱩᱱᱰᱟ ᱵᱟᱦᱤᱱᱤ ᱡᱟᱦᱟᱸᱭ ᱠᱚᱵᱚᱱ ᱢᱮᱛᱟ ᱠᱚᱣᱟ, ᱩᱱᱠᱩ ᱠᱚ ᱟᱹᱜᱩ ᱠᱟᱛᱮ ᱱᱚᱰᱮ ᱦᱟᱢᱞᱟ ᱪᱟᱹᱞᱩ ᱟᱠᱟᱫ ᱛᱚᱠᱷᱚᱱ᱾ ᱟᱞᱮᱭᱟᱜ ᱫᱚ ᱠᱳᱱᱳ ᱤᱭᱟᱹ ᱜᱮ ᱵᱟᱹᱱᱩᱜ ᱛᱟᱞᱮᱭᱟ᱾ ᱟᱞᱮᱭᱟᱜ ᱡᱟᱦᱟᱸ ᱴᱤᱪᱟᱨ ᱜᱨᱩᱯ ᱥᱮ ᱥᱤᱠᱠᱷᱚᱠ ᱡᱳᱜᱽᱜᱚ ᱢᱚᱧᱪᱚ, ᱩᱱᱠᱩ ᱫᱚ ᱡᱟᱦᱟᱱᱟᱜ ᱜᱮ ᱵᱟᱠᱚ ᱤᱭᱟᱹ ᱟᱠᱟᱫᱼᱟ, ᱢᱟᱱᱮ ᱵᱟᱠᱚ ᱜᱷᱮᱞᱟᱣ ᱟᱠᱟᱫᱟ, ᱛᱤ ᱠᱚᱫᱚ ᱵᱟᱠᱚ ᱞᱟᱜᱟᱣ ᱟᱠᱟᱫᱟ᱾ ᱩᱱᱠᱩ ᱦᱮᱡ ᱠᱟᱛᱮ ᱜᱮ ᱥᱨᱤᱥᱴᱤ ᱟᱠᱟᱫᱼᱟ ᱠᱚ᱾ ᱜᱚᱢᱠᱮ, ᱛᱤᱱᱟᱹᱜ ᱜᱟᱱ ᱦᱚᱲ ᱟᱵᱚ ᱥᱟᱱᱛᱟᱲ ᱠᱚ ᱢᱩᱫᱽᱨᱮ ᱛᱤᱱᱟᱹᱜ ᱜᱟᱱ ᱯᱮ ᱪᱟᱞᱟᱣ ᱟᱠᱟᱱ ᱛᱟᱵᱚᱱᱟ? ᱚᱸᱰᱮ ᱟᱱᱫᱳᱞᱚᱱ ᱨᱮ ᱛᱤᱱᱟᱹᱜ ᱜᱟᱱ ᱢᱮᱱᱟᱜ ᱯᱮᱭᱟ ᱥᱟᱱᱛᱟᱲ ᱠᱚ? ᱢᱮᱱᱟᱜ ᱞᱮᱭᱟ, 2000 ᱢᱮᱱᱟᱜ ᱞᱮᱭᱟ, ᱴᱳᱴᱟᱞ 2000 ᱢᱮᱱᱟᱜ ᱞᱮᱭᱟ᱾ ᱴᱳᱴᱟᱞ ᱢᱟᱱᱮ ᱠᱷᱮᱨᱣᱟᱞ ᱛᱤᱱᱟᱹᱜ ᱢᱟᱪᱮᱛ ᱢᱟᱪᱮᱛᱟᱹᱱᱤ ᱠᱚ 2000 ᱢᱮᱱᱟᱜ ᱞᱮᱭᱟ᱾ ᱥᱟᱱᱛᱟᱲ ᱠᱚ ᱟᱨ ST ᱜᱟᱛᱟᱠ ᱨᱮᱱ 2000 ᱜᱟᱱ ᱢᱮᱱᱟᱜ ᱯᱮᱭᱟ? ᱦᱮᱸ᱾ ᱜᱚᱝᱠᱮ, ᱥᱩᱯᱨᱤᱢ ᱠᱳᱨᱴ ᱱᱚᱣᱟ ᱥᱟᱶᱛᱮ ᱡᱚᱯᱲᱟᱣ ᱢᱮᱱᱟᱜ ᱠᱚᱣᱟ᱾ ᱦᱳᱭ, ᱦᱳᱭ, ᱢᱟ ᱞᱟᱹᱭ ᱢᱮ᱾ ᱟᱨ ᱱᱚᱣᱟ ᱥᱟᱶᱛᱮ ᱜᱨᱩᱯ C, group D ᱠᱚᱦᱚᱸ ᱟᱞᱮ ᱥᱟᱞᱟᱜ ᱜᱮ ᱡᱚᱯᱲᱟᱣ ᱢᱮᱱᱟᱜ ᱠᱚᱣᱟ, ᱩᱱᱠᱩ ᱦᱚᱸ ᱮᱯᱨᱚᱠᱥ ᱠᱚ ᱦᱩᱭᱩᱜᱼᱟ 1000 ᱡᱚᱱ ᱞᱮᱠᱟ᱾ 1000 ᱡᱚᱱ ᱞᱮᱠᱟ ᱠᱚ ᱦᱩᱭᱩᱜᱼᱟ ᱩᱱᱠᱩ ᱦᱚᱸ, ᱢᱟᱱᱮ ᱟᱱᱴᱮᱱᱴᱮᱰ ᱚᱠᱚᱭ ᱠᱟᱱᱟ ᱠᱚ ᱟᱨᱠᱤ᱾ ᱟᱸᱫᱳᱲ ᱫᱚ ᱱᱤᱛ ᱦᱚᱸ ᱪᱟᱹᱞᱩᱜ ᱠᱟᱱ ᱜᱮᱭᱟ᱾ ᱟᱫᱚ ᱟᱵᱚ ᱥᱟᱶᱛᱟ ᱟᱹᱨᱤ ᱥᱚᱝᱜᱚᱴᱷᱚᱱ ᱠᱚ, ᱢᱟᱱᱮ ᱟᱹᱫᱤᱵᱟᱹᱥᱤ ᱜᱟᱛᱟᱠ ᱨᱮᱱᱟᱜ ᱡᱟᱦᱟᱸ ᱥᱚᱝᱜᱚᱴᱷᱚᱱ ᱠᱚ, ᱱᱚᱣᱟ ᱠᱚ ᱱᱤᱛ ᱯᱚᱨᱡᱚᱱᱛᱚ ᱟᱯᱮ ᱠᱚ ᱜᱚᱲᱚ ᱟᱯᱮ ᱠᱟᱱᱟ ᱥᱮ ᱵᱟᱝ ᱠᱚ ᱜᱚᱲᱚ ᱟᱯᱮ ᱠᱟᱱᱟ? ᱩᱱᱠᱩ ᱥᱟᱞᱟᱜ ᱨᱚᱯᱚᱲ ᱫᱟᱯᱨᱟᱢ ᱠᱚᱢ ᱵᱮᱥᱤ ᱦᱩᱭ ᱟᱠᱟᱱᱟ, ᱠᱤᱱᱛᱩ ᱩᱱᱠᱩ ᱠᱚ ᱞᱟᱹᱭ ᱠᱮᱜᱼᱟ, "ᱛᱟᱦᱮᱱᱟᱞᱮ, ᱟᱯᱮ ᱥᱩᱨ ᱨᱮᱞᱮ ᱛᱟᱦᱮᱱᱟ, ᱜᱚᱲᱚ ᱟᱯᱮᱭᱟᱞᱮ", ᱠᱤᱱᱛᱩ ᱱᱮ ᱦᱟᱹᱵᱤᱡ ᱛᱮ ᱟᱹᱣᱨᱤ ᱠᱚ ᱥᱩᱨᱩᱜᱼᱟ ᱟᱞᱮ ᱴᱷᱮᱱ᱾ ᱡᱟᱦᱟᱸᱭ ᱥᱚᱝᱜᱚᱴᱷᱚᱱ ᱥᱮ ᱡᱟᱦᱟᱸᱭ ᱫᱚᱞ ᱚᱱᱠᱟ ᱟᱞᱮ ᱥᱩᱨ ᱟᱹᱣᱨᱤ ᱠᱚ ᱦᱤᱡᱩᱜᱼᱟ ᱠᱚ, ᱡᱮ ᱨᱚᱯᱚᱲ ᱠᱟᱛᱮ ᱥᱮ ᱡᱟᱦᱟᱱᱟᱜ ᱜᱮ ᱨᱚᱯᱚᱲ ᱜᱚᱴᱟ, ᱚᱱᱠᱟᱱᱟᱜ ᱱᱮ ᱦᱟᱹᱵᱤᱡ ᱛᱮ ᱟᱹᱣᱨᱤ ᱠᱚ ᱥᱮᱴᱮᱨᱚᱜᱼᱟ ᱟᱞᱮ ᱴᱷᱮᱱ᱾ ᱟᱪᱪᱷᱟ, ᱯᱚᱨᱤᱢᱚᱞ ᱜᱚᱢᱠᱮ, ᱱᱤᱛ ᱦᱚᱸ ᱟᱸᱫᱳᱲ ᱪᱟᱹᱞᱩᱜ ᱠᱟᱱᱟ᱾ ᱯᱚᱨᱤᱢᱚᱞ ᱜᱚᱢᱠᱮ, ᱪᱮᱫ ᱮᱢ ᱢᱮᱱᱟ? ᱩᱱᱫᱤᱱ ᱫᱷᱚᱨᱮ ᱯᱮ ᱟᱸᱫᱳᱲ ᱮᱫᱟ, ᱯᱚᱥᱪᱤᱢ ᱵᱟᱝᱞᱟ ᱥᱩᱯᱨᱤᱢ ᱠᱳᱨᱴ ᱯᱟᱥᱴᱟ ᱥᱮᱫ ᱠᱷᱚᱱ ᱢᱟᱛᱚ ᱠᱚ ᱞᱟᱹᱭ ᱠᱟᱫᱟ ᱡᱮ ᱟᱯᱮ ᱫᱚ ᱡᱳᱜᱽᱜᱚ ᱠᱟᱱ ᱨᱮᱦᱚᱸ ᱯᱮ ᱱᱤᱛ ᱫᱚᱯᱮ ᱚᱡᱳᱜᱽᱜᱚ ᱠᱟᱱᱟ, ᱟᱯᱮ ᱫᱚᱠᱚ ᱚᱰᱚᱝ ᱜᱤᱰᱤ ᱟᱠᱟᱫ ᱯᱮᱭᱟ, ᱟᱨᱚ ᱯᱮ ᱟᱸᱫᱳᱲ ᱮᱫ ᱜᱮᱭᱟ, ᱪᱮᱫ ᱮᱢ ᱢᱮᱱᱟ? ᱟᱫᱚ ᱮᱠᱷᱚᱱ ᱠᱟᱛᱷᱟ ᱦᱩᱭᱩᱜ ᱠᱟᱱᱟ, ᱟᱞᱮ ᱢᱟ ᱡᱟᱦᱟᱸ ᱦᱟᱭ ᱠᱳᱨᱴ ᱨᱮ ᱡᱟᱦᱟᱸ ᱛᱚᱫᱚᱱᱛᱚ ᱦᱩᱭ ᱟᱠᱟᱱ ᱥᱮ ᱥᱩᱯᱨᱤᱢ ᱠᱳᱨᱴ ᱨᱮ ᱡᱟᱦᱟᱸ ᱵᱤᱪᱟᱹᱨ ᱪᱟᱞᱟᱣ ᱟᱠᱟᱱ, ᱟᱞᱮ ᱫᱚ ᱚᱱᱟ CBI ᱛᱚᱫᱚᱱᱛᱚ ᱥᱮ ᱵᱟᱜᱽ ᱠᱚᱢᱤᱴᱤ, ᱡᱟᱥᱴᱤᱥ ᱵᱟᱜᱽ ᱟᱜ ᱱᱮᱛᱨᱤᱛᱛᱚ ᱛᱮ ᱡᱟᱦᱟᱸ ᱢᱤᱫᱴᱮᱱ ᱠᱚᱢᱤᱴᱤ ᱵᱮᱱᱟᱣ ᱞᱮᱱᱟ, ᱩᱱᱤᱭᱟᱜ ᱛᱚᱫᱚᱱᱛᱚ ᱥᱟᱯᱮᱠᱠᱷᱮ ᱛᱮ ᱥᱮ SSC ᱦᱚᱸ ᱡᱟᱦᱟᱸ 17 ᱫᱚᱯᱷᱟ ᱮᱞᱤᱜᱮᱥᱚᱱ ᱠᱚ ᱟᱹᱜᱩ ᱟᱠᱟᱫᱟ, ᱟᱞᱮ ᱫᱚ ᱚᱱᱟ ᱮᱞᱤᱜᱮᱥᱚᱱ ᱨᱮᱭᱟᱜ ᱚᱠᱟᱴᱟᱜ ᱨᱮᱦᱚᱸ ᱜᱮ ᱵᱟᱹᱱᱩᱜ ᱟᱠᱟᱫ ᱞᱮᱭᱟ᱾ ᱟᱫᱚ ᱟᱞᱮ ᱡᱚᱠᱷᱚᱱ ᱠᱟᱹᱭ ᱥᱮ ᱚᱱᱱᱟᱭ ᱜᱮ ᱡᱟᱦᱟᱸ ᱨᱮ ᱵᱟᱹᱱᱩᱜ ᱟᱠᱟᱫ ᱛᱟᱞᱮᱭᱟ, ᱛᱟᱦᱞᱮ ᱟᱞᱮ ᱯᱟᱱᱤᱥᱢᱮᱱᱴ ᱚᱠᱟ ᱦᱚᱛᱮᱡ ᱛᱮᱞᱮ ᱧᱟᱢ ᱮᱫᱟ? ᱟᱞᱮᱭᱟᱜ ᱱᱚᱣᱟ ᱜᱮ ᱦᱩᱭᱩᱜ ᱠᱟᱱᱟ ᱥᱚᱵ ᱛᱷᱮᱠᱮ ᱢᱟᱨᱟᱝ ᱠᱩᱠᱞᱤ᱾ ᱟᱞᱮᱭᱟᱜ ᱡᱟᱦᱟᱸ ᱢᱤᱫᱴᱮᱱ ᱡᱟᱭᱜᱟ ᱨᱮ ᱟᱞᱮᱭᱟᱜ ᱢᱚᱱᱮ ᱦᱩᱭᱩᱜ ᱠᱟᱱᱟ, ᱦᱚᱭᱛᱳ ᱥᱚᱨᱠᱟᱨ ᱥᱚᱴᱷᱤᱠ ᱛᱚᱛᱛᱷᱚ ᱵᱟᱝ ᱮᱢ ᱠᱷᱟᱹᱛᱤᱨ ᱛᱮ ᱟᱞᱮ ᱚᱱᱟ ᱱᱮᱭᱟᱭ ᱵᱤᱪᱟᱹᱨ ᱠᱷᱚᱱᱟᱜ ᱢᱤᱫᱴᱟᱝ ᱚᱥᱩᱵᱤᱫᱷᱟ ᱨᱮᱱᱟᱜ ᱡᱟᱭᱜᱟ ᱨᱮ ᱥᱮᱴᱮᱨᱚᱜ ᱠᱟᱱᱟ᱾ ᱚᱱᱟ ᱦᱚᱛᱮᱡ ᱛᱮᱜᱮ ᱱᱚᱝᱠᱟ ᱡᱟᱦᱟᱸ ᱵᱤᱠᱟᱥ ᱵᱷᱚᱵᱚᱱ ᱡᱩᱫᱤ ᱢᱤᱫᱴᱟᱝ ᱚᱱᱟ ᱠᱚ ᱵᱤᱥᱚᱭ ᱤᱫᱤ ᱠᱟᱛᱮ ᱜᱮ ᱟᱞᱮ ᱚᱸᱰᱮ ᱦᱚᱸ ᱫᱷᱚᱨᱱᱟ ᱚᱵᱚᱥᱛᱷᱟᱱ ᱞᱮ ᱠᱚᱨᱟᱣ ᱮᱫᱟ, ᱱᱚᱸᱰᱮ ᱦᱚᱸ ᱫᱷᱚᱨᱱᱟ ᱚᱵᱚᱥᱛᱷᱟᱱ ᱪᱟᱹᱞᱩ ᱢᱮᱱᱟᱜ ᱟᱠᱟᱫ ᱜᱮᱭᱟ᱾ ᱫᱟᱹᱵᱤ ᱢᱤᱫᱴᱟᱝ, ᱡᱟᱦᱟᱸᱭ ᱱᱤᱭᱳᱜᱽ ᱚᱛᱷᱚᱨᱤᱴᱤ, ᱨᱟᱡᱽᱡᱚ ᱥᱚᱨᱠᱟᱨ ᱮᱵᱚᱝ ᱢᱚᱫᱽᱫᱷᱚ ᱥᱤᱠᱠᱷᱟ ᱯᱚᱨᱥᱚᱫ, ᱱᱩᱠᱩ ᱡᱚᱛᱷᱟᱛ ᱥᱮ ᱡᱟᱦᱟᱸ ᱥᱟᱹᱨᱤᱭᱟᱱᱟᱜ ᱛᱚᱛᱛᱷᱚ ᱠᱟᱱᱟ, ᱚᱱᱟ ᱮᱢ ᱛᱟᱞᱟᱛᱮ ᱟᱞᱮ ᱵᱤᱨᱩᱫᱽ ᱨᱮ ᱮᱞᱤᱜᱮᱥᱚᱱ ᱵᱟᱹᱱᱩᱜᱼᱟ, ᱟᱞᱮ ᱯᱩᱱᱚᱨᱟᱭ ᱟᱞᱮ ᱥᱠᱩᱞ ᱨᱮ ᱟᱞᱮ ᱡᱟᱛᱮ ᱞᱮ ᱥᱮᱱ ᱫᱟᱲᱮᱭᱟᱜ ᱢᱟ, ᱱᱚᱣᱟ ᱦᱚᱛᱮᱡ ᱛᱮᱜᱮ ᱟᱞᱮᱭᱟᱜ ᱫᱷᱚᱨᱱᱟ ᱚᱵᱚᱥᱛᱷᱟᱱ᱾ ᱮᱠᱟᱞ, ᱟᱫᱚ ᱱᱩᱱᱟᱹᱜ ᱦᱚᱸ ᱱᱟᱦᱟᱪᱟᱨ ᱦᱩᱭᱮᱱ ᱫᱚ, ᱱᱚᱜᱼᱚ ᱱᱚᱝᱠᱟ ᱫᱟᱞ ᱛᱟᱯᱟᱢ ᱦᱩᱭᱮᱱ ᱫᱚ, ᱥᱮᱠᱚ ᱫᱟᱞ ᱯᱮ ᱠᱮᱫ ᱯᱮ ᱫᱚ, ᱯᱩᱞᱤᱥᱟᱜ ᱞᱟᱴᱷᱤ ᱪᱟᱨᱡᱽ ᱦᱩᱭᱮᱱ ᱫᱚ, ᱮᱱᱛᱮ ᱨᱮᱦᱚᱸ ᱚᱸᱰᱮ ᱢᱮᱱᱟᱜ ᱯᱮᱭᱟ᱾ ᱟᱫᱚ ᱡᱟᱦᱟᱸᱭ ᱠᱚᱠᱚ ᱜᱷᱟᱹᱞ ᱟᱠᱟᱱᱟ, ᱱᱩᱠᱩ ᱱᱤᱛ ᱚᱠᱟ ᱞᱮᱠᱟ ᱦᱟᱞᱚᱛ ᱨᱮ ᱢᱮᱱᱟᱜ ᱠᱚᱣᱟ? ᱧᱮᱞᱚᱜ ᱠᱟᱱᱟ ᱡᱮ ᱟᱵᱚᱨᱮᱱ ᱢᱤᱫᱴᱮᱱ ᱥᱟᱱᱛᱟᱲ ᱦᱚᱲ ᱵᱩᱞᱩ ᱨᱮ ᱨᱟᱹᱯᱩᱫ ᱟᱠᱟᱱ ᱛᱟᱭᱟ᱾ ᱯᱚᱨᱤᱢᱚᱞ ᱜᱚᱢᱠᱮ, ᱪᱮᱫ ᱮᱢ ᱢᱮᱱᱟ, ᱩᱱᱤ ᱚᱠᱟ ᱞᱮᱠᱟ ᱢᱮᱱᱟᱭᱟ? ᱜᱚᱢᱠᱮ, ᱥᱩᱫᱷᱩ ᱢᱤᱫ ᱵᱟᱨ ᱦᱚᱲ ᱫᱚ ᱵᱟᱝ, ᱟᱞᱮ ᱴᱷᱮᱱ ᱡᱟᱦᱟᱸ ᱛᱚᱛᱛᱷᱚ ᱢᱮᱱᱟᱜᱼᱟ, 200 ᱪᱮᱛᱟᱱ ᱱᱩᱠᱩ ᱡᱟᱦᱟᱸᱭ ᱟᱱᱴᱮᱱᱴᱮᱰ ᱢᱟᱪᱮᱫ ᱢᱟᱪᱮᱛᱟᱹᱱᱤ ᱠᱚ ᱪᱮᱛᱟᱱ ᱡᱟᱦᱟᱸ ᱢᱤᱫᱴᱟᱝ ᱱᱟᱦᱟᱪᱟᱨ ᱦᱩᱭ ᱟᱠᱟᱱ ᱫᱚ ᱢᱟᱫᱷᱮᱨᱚᱜ, ᱥᱩᱫᱷᱩ ᱫᱟᱞ ᱫᱚ ᱵᱟᱝ, ᱛᱷᱤᱭᱟᱹᱣ ᱟᱠᱟᱫ ᱞᱮᱭᱟ ᱠᱚ ᱮᱵᱚᱝ ᱢᱮᱫ ᱠᱷᱚᱱᱟᱜ, ᱵᱚᱦᱚᱜ ᱠᱷᱚᱱᱟᱜ, ᱦᱚᱲᱢᱚ ᱠᱚᱲᱟᱢ ᱪᱮᱛᱟᱱ ᱱᱚᱝᱠᱟᱱᱟᱜ ᱱᱟᱱᱟ ᱨᱚᱠᱚᱢ ᱱᱟᱦᱟᱪᱟᱨ ᱪᱟᱞᱟᱣ ᱟᱠᱟᱱᱟ᱾ ᱮᱵᱚᱝ ᱚᱱᱟ ᱱᱟᱦᱟᱪᱟᱨ ᱦᱩᱭ ᱠᱟᱛᱮ ᱨᱮᱦᱚᱸ ᱟᱞᱮ ᱟᱞᱮᱭᱟᱜ ᱞᱟᱹᱲᱦᱟᱹᱭ ᱨᱮᱱᱟᱜ ᱡᱟᱭᱜᱟ ᱠᱷᱚᱱ ᱫᱚ ᱵᱟᱞᱮ ᱚᱪᱚᱜ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱡᱮ ᱱᱚᱣᱟ ᱞᱟᱹᱲᱦᱟᱹᱭ ᱥᱩᱫᱷᱩ ᱟᱞᱮ ᱠᱚᱫᱚ ᱵᱟᱝ, ᱛᱮᱦᱮᱧ ᱟᱵᱚ ᱱᱚᱣᱟ ᱨᱟᱡᱽᱡᱚ ᱨᱮᱱ ᱥᱟᱱᱟᱢ ᱠᱚᱜᱮ ᱱᱚᱣᱟ ᱞᱟᱹᱲᱦᱟᱹᱭ ᱨᱮ ᱟᱵᱚ ᱛᱮᱦᱮᱧ ᱥᱮᱴᱮᱨᱚᱜ ᱞᱟᱜᱟᱣ ᱵᱚᱱᱟ᱾ ᱠᱟᱨᱚᱱ ᱱᱚᱣᱟ ᱞᱟᱹᱲᱦᱟᱹᱭ ᱨᱮ ᱡᱩᱫᱤ ᱵᱟᱵᱚᱱ ᱜᱚᱲᱚ ᱜᱚᱯᱚᱲᱚᱜᱼᱟ, ᱛᱟᱦᱞᱮ ᱦᱟᱯᱮᱱ ᱫᱤᱱ ᱨᱮ ᱟᱵᱚ ᱡᱟᱦᱟᱸ ᱥᱚᱨᱠᱟᱨᱤ ᱵᱮᱵᱚᱥᱛᱷᱟ ᱥᱮ ᱡᱟᱦᱟᱸ ᱥᱤᱥᱴᱮᱢ, ᱱᱚᱣᱟ ᱡᱩᱫᱤ ᱫᱷᱚᱝᱥᱚᱜᱼᱟ, ᱛᱟᱦᱞᱮ ᱢᱚᱱᱮ ᱦᱩᱭᱩᱜ ᱠᱟᱱᱟ ᱥᱚᱵ ᱛᱷᱮᱠᱮ ᱵᱮᱥᱤ ᱮᱯᱷᱮᱠᱴᱮᱰ ᱫᱚ ᱦᱩᱭᱩᱜᱼᱟ ᱟᱵᱚ ᱞᱮᱠᱟᱱ ᱥᱟᱱᱛᱟᱲ ᱟᱹᱫᱤᱵᱟᱹᱥᱤ ᱠᱚᱴᱷᱮᱱ᱾ ᱛᱟᱨ ᱠᱟᱨᱚᱱ ᱫᱚ ᱦᱩᱭᱩᱜ ᱠᱟᱱᱟ, ᱟᱵᱚ ᱫᱚ ᱡᱟᱦᱟᱸ ᱢᱤᱫᱴᱟᱝ ᱵᱮᱥᱚᱨᱠᱟᱨᱤᱠᱚᱨᱚᱱ ᱨᱮᱭᱟᱜ ᱡᱟᱦᱟᱸ ᱠᱟᱛᱷᱟ ᱵᱚᱱ ᱟᱸᱡᱚᱢ ᱟᱠᱟᱫᱟ, ᱥᱤᱠᱠᱷᱟ ᱠᱷᱚᱱᱟᱜ, ᱥᱟᱥᱛᱷᱚ ᱠᱷᱚᱱᱟᱜ, ᱢᱟᱱᱮ ᱥᱚᱢᱚᱥᱛᱚ ᱫᱚᱯᱛᱚᱨ ᱪᱮᱛᱟᱱ ᱡᱟᱦᱟᱸ ᱢᱤᱫᱴᱟᱝ ᱯᱨᱮᱥᱟᱨ ᱠᱟᱱᱟ, ᱚᱱᱟ ᱡᱩᱫᱤ ᱵᱟᱵᱚᱱ ᱴᱮᱠᱟᱣ ᱫᱟᱨᱟᱢ ᱫᱟᱲᱮᱭᱟᱜᱼᱟ, ᱛᱟᱦᱞᱮ ᱚᱱᱟ ᱠᱤᱱᱛᱩ ᱥᱚᱵ ᱛᱷᱮᱠᱮ ᱵᱮᱥᱤ ᱵᱷᱩᱠᱛᱚᱵᱷᱳᱜᱤ ᱫᱚ ᱟᱹᱫᱤᱵᱟᱹᱥᱤ ᱞᱮᱠᱟᱱ, ᱟᱹᱫᱤᱵᱟᱹᱥᱤ ᱛᱷᱚᱠ ᱨᱮᱱ ᱦᱚᱲ ᱠᱚᱜᱮ ᱵᱮᱥᱤ ᱵᱚᱱ ᱦᱩᱭᱩᱜᱼᱟ᱾ ᱯᱚᱨᱤᱢᱚᱞ ᱜᱚᱢᱠᱮ, ᱠᱟᱹᱴᱤᱡ ᱤᱧ ᱛᱷᱤᱨ ᱮᱫ ᱢᱮᱭᱟ ᱦᱟᱸᱜ, ᱠᱟᱹᱴᱤᱡ ᱤᱧ ᱛᱷᱤᱨ ᱮᱫ ᱢᱮᱭᱟ ᱦᱟᱸᱜ᱾ ᱡᱟᱦᱟᱸᱭ ᱜᱚᱢᱠᱮ ᱚᱱᱟ ᱡᱟᱸᱜᱟ ᱨᱟᱹᱯᱩᱫ ᱠᱟᱱ ᱛᱟᱭᱟ, ᱩᱱᱤ ᱥᱟᱝ ᱠᱟᱹᱴᱤᱡ ᱨᱚᱲ ᱦᱚᱪᱚᱧ ᱯᱮᱥᱮ᱾ ᱠᱤᱥᱚᱱ ᱜᱚᱝᱠᱮ, ᱠᱤᱥᱚᱱ ᱢᱟᱱᱰᱤ ᱜᱚᱝᱠᱮ, ᱩᱱᱤ ᱥᱟᱶ ᱨᱚᱲ ᱦᱚᱪᱚᱧ ᱢᱮᱥᱮ, ᱡᱟᱦᱟᱸᱭ ᱜᱚᱝᱠᱮᱭᱟᱜ ᱚᱸᱰᱮ ᱡᱟᱸᱜᱟ ᱵᱩᱞᱩ ᱨᱮ ᱵᱟᱡᱟᱣ ᱟᱠᱟᱱ ᱫᱚᱭ, ᱩᱱᱤ ᱥᱟᱶ ᱠᱟᱹᱴᱤᱡ ᱨᱚᱲ ᱦᱚᱪᱚᱧ ᱢᱮ᱾ ᱟᱱᱢᱤᱭᱩᱴ ᱢᱮ, ᱟᱱᱢᱤᱭᱩᱴ ᱢᱮ᱾ ᱨᱚᱲ ᱢᱮ, ᱨᱚᱲ ᱢᱮ᱾ 1 ᱢᱤᱱᱤᱴ, ᱟᱵᱚᱭᱤᱡ ᱫᱩᱞᱟᱞ ᱜᱚᱝᱠᱮ ᱵᱟᱹᱵᱩ᱾ ᱜᱚᱝᱠᱮ, ᱚᱠᱟ ᱞᱮᱠᱟ ᱢᱮᱱᱟᱜ ᱢᱮ ᱛᱟᱵᱚᱱᱟ? ᱠᱟᱹᱴᱤᱡ ᱞᱟᱹᱭ ᱛᱟᱵᱚᱱ ᱢᱮ᱾ ᱜᱚᱝᱠᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱚᱠᱟ ᱞᱮᱠᱟ ᱢᱮᱱᱟᱜ ᱢᱮᱭᱟ ᱱᱤᱛ? ᱱᱤᱛ ᱢᱟ ᱧᱮᱞᱚᱜ ᱠᱟᱱᱟ ᱟᱢ ᱟᱹᱰᱤ ᱵᱟᱹᱲᱤᱡ ᱦᱟᱞᱚᱛ ᱨᱮᱜᱮ, ᱵᱩᱞᱩ ᱨᱮᱜᱮ ᱠᱚ ᱛᱚᱞ ᱟᱠᱟᱫ ᱢᱮᱭᱟ, ᱵᱮᱱᱰᱮᱡᱽ ᱟᱠᱟᱫ ᱢᱮᱭᱟ ᱠᱚ, ᱯᱞᱟᱥᱴᱟᱨ ᱟᱠᱟᱫ ᱢᱮᱭᱟ ᱠᱚ᱾ ᱟᱫᱚ ᱱᱤᱛ ᱚᱠᱟ ᱞᱮᱠᱟ ᱦᱟᱞᱚᱛ ᱨᱮ ᱢᱮᱱᱟᱜ ᱢᱮᱭᱟ, ᱠᱟᱹᱴᱤᱡ ᱞᱟᱹᱭ ᱛᱟᱵᱚᱱ ᱢᱮ᱾ ᱱᱤᱛᱚᱜ ᱫᱚ ᱠᱟᱹᱴᱤᱡ ᱱᱟᱥᱮᱱᱟᱜ ᱡᱟᱸᱜᱟ ᱞᱤᱧ ᱵᱟᱹᱭᱥᱟᱹᱣ ᱫᱟᱲᱮᱭᱟᱜ ᱠᱟᱱᱟ, ᱛᱟᱲᱟᱢ ᱫᱟᱲᱮᱭᱟᱜ᱾ 15 ᱛᱟᱹᱨᱤᱠᱷ ᱫᱚ ᱫᱚᱢᱮ ᱠᱚ ᱫᱟᱞ ᱞᱮᱫ ᱞᱤᱧᱟ, ᱟᱠᱚᱣᱟᱜ ᱵᱩᱴ ᱛᱮᱠᱚ ᱛᱷᱤᱭᱟᱹ ᱵᱟᱡᱟᱣ ᱟᱠᱟᱫ ᱞᱤᱧᱟ, ᱛᱷᱤᱭᱟᱹ ᱠᱟᱛᱮ ᱟᱨᱚ ᱟᱠᱚᱣᱟᱜ ᱦᱟᱯᱟ ᱛᱮᱠᱚ ᱫᱟᱞ ᱟᱠᱟᱫ ᱞᱤᱧᱟ᱾ ᱟᱹᱞᱤᱧ ᱠᱚ ᱛᱟᱨᱯᱚᱨᱮ ᱵᱤᱫᱷᱟᱱᱱᱚᱜᱚᱨ ᱦᱚᱥᱯᱤᱴᱟᱞ ᱠᱚ ᱤᱫᱤ ᱞᱮᱫ ᱞᱤᱧᱟ᱾ ᱚᱸᱰᱮ ᱮᱠᱥᱨᱮ ᱠᱟᱛᱮ ᱯᱷᱨᱮᱠᱪᱟᱨ ᱫᱚ ᱵᱟᱝ ᱯᱷᱨᱮᱠᱪᱟᱨ ᱟᱠᱟᱱ ᱛᱟᱹᱞᱤᱧᱟ, ᱠᱤᱱᱛᱩ ᱵᱩᱴ ᱛᱮ ᱟଘᱟᱛ ᱠᱷᱟᱹᱛᱤᱨ ᱜᱮ ᱫᱚᱢᱮ ᱦᱟᱹᱥᱩ ᱞᱤᱧ ᱵᱩᱡᱷᱟᱹᱣ ᱟᱠᱟᱫᱟ᱾ ᱟᱹᱞᱤᱧ ᱫᱚᱞᱤᱧ ᱠᱚᱠᱚᱭ ᱠᱟᱱᱟ, ᱟᱞᱮ ᱡᱟ ᱡᱳᱜᱽᱜᱚ ᱥᱤᱠᱠᱷᱚᱠ ᱢᱮᱱᱟᱜ ᱞᱮ ᱫᱚ, ᱥᱟᱱᱟᱢ ᱠᱚᱜᱮ ᱟᱞᱮᱭᱟᱜ ᱪᱟᱹᱠᱨᱤ ᱞᱮ ᱯᱷᱮᱨᱚᱛ ᱞᱮ ᱧᱟᱢ ᱢᱟ, 60 ᱵᱚᱪᱷᱚᱨ ᱫᱷᱟᱹᱵᱤᱡ ᱪᱟᱹᱠᱨᱤ ᱞᱮ ᱠᱚᱨᱟᱣ ᱫᱟᱲᱮᱭᱟᱜ ᱢᱟ, ᱚᱱᱟᱜᱮ ᱟᱨᱫᱟᱥ ᱛᱟᱞᱮ᱾ ᱟᱨᱚ ᱟᱹᱵᱤᱱ ᱴᱷᱮᱱ ᱞᱤᱧ ᱞᱟᱹᱞᱟᱹᱭ ᱠᱟᱱᱟ ᱡᱮ ᱟᱵᱚ ᱥᱟᱱᱛᱟᱲ ᱨᱮᱱ ᱡᱟᱦᱟᱸ ᱥᱚᱝᱜᱚᱴᱷᱚᱱ, ᱵᱤᱵᱷᱤᱱᱱᱚ ᱥᱚᱝᱜᱚᱴᱷᱚᱱ ᱢᱮᱱᱟᱜ ᱠᱚᱫᱚ, ᱩᱱᱠᱩ ᱟᱞᱮ ᱱᱚᱣᱟ ᱩᱫᱽᱫᱷᱟᱨ ᱞᱟᱹᱜᱤᱫ ᱠᱚ ᱪᱮᱥᱴᱟᱭ ᱢᱟ, ᱩᱱᱠᱩ ᱦᱚᱸ ᱢᱤᱫ ᱠᱟᱛᱮ ᱱᱚᱣᱟ ᱚᱵᱷᱤᱡᱟᱱ ᱨᱮᱠᱚ ᱥᱚᱦᱚᱨ ᱥᱮᱴᱮᱨᱚᱜ ᱢᱟ᱾ ᱟᱞᱮ ᱩᱱᱠᱩ ᱵᱤᱵᱷᱤᱱᱱᱚ ᱥᱚᱝᱜᱚᱴᱷᱚᱱ ᱴᱷᱮᱱ, ᱟᱵᱚᱨᱮᱱ ᱥᱟᱱᱛᱟᱲ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚ ᱦᱤᱡᱩᱜ ᱢᱟ, ᱟᱞᱮ ᱚᱱᱟ ᱜᱮᱞᱮ ᱟᱨᱫᱟᱥ ᱛᱟᱞᱮ᱾ ᱮᱠᱟᱞ, ᱜᱚᱝᱠᱮ, ᱧᱩᱛᱩᱢ ᱫᱚ ᱦᱟᱸᱜ ᱪᱮᱫ ᱫᱚ? ᱟᱹᱞᱤᱧᱟᱜ ᱧᱩᱛᱩᱢ ᱫᱚ ᱫᱩᱞᱟᱞ ᱢᱩᱨᱢᱩ᱾ ᱚᱠᱟ ᱠᱷᱚᱱᱟᱜ ᱥᱮᱱ ᱦᱩᱭ ᱠᱟᱱᱟ? ᱟᱹᱞᱤᱧ ᱫᱚ ᱡᱷᱟᱲᱜᱨᱟᱢ ᱰᱤᱥᱴᱨᱤᱠᱴ, ᱚᱲᱟᱜ ᱛᱮ ᱜᱳᱯᱤᱵᱚᱞᱞᱚভᱯᱩᱨ, ᱪᱷᱟᱛᱨᱟᱥᱳᱞ᱾ ᱟᱪᱪᱷᱟ, ᱟᱪᱪᱷᱟ, ᱟᱫᱚ ᱱᱚᱜᱼᱚ ᱱᱚᱝᱠᱟ ᱦᱟᱞᱚᱛ ᱨᱮᱦᱚᱸ, ᱱᱚᱜᱼᱚ ᱱᱚᱝᱠᱟ ᱡᱟᱸᱜᱟ ᱨᱮ ᱯᱞᱟᱥᱴᱟᱨ ᱠᱟᱛᱮ ᱨᱮᱦᱚᱸ ᱚᱸᱰᱮ ᱜᱮ ᱢᱮᱱᱟᱜ ᱢᱮ ᱛᱟᱵᱚᱱᱟ ᱦᱟᱸᱜ, ᱚᱲᱟᱜ ᱫᱚ ᱟᱫᱚ ᱵᱟᱢ ᱨᱩᱣᱟᱹᱲᱟ, ᱵᱟᱢ ᱨᱮᱥᱴᱟ, ᱚᱸᱰᱮ ᱜᱮᱢ ᱛᱟᱦᱮᱱ ᱠᱟᱱᱟ? ᱦᱚᱠ ᱟᱹᱭᱫᱟᱹᱨ ᱤᱭᱟᱹ ᱞᱟᱹᱜᱤᱫ, ᱦᱟᱛᱟᱣ ᱞᱟᱹᱜᱤᱫ ᱫᱚ ᱛᱟᱦᱮᱸ ᱛᱮᱜᱮ ᱦᱩᱭᱩᱜᱼᱟ, ᱟᱹᱰᱤ ᱠᱚᱥᱴᱚ᱾ ᱚᱲᱟᱜ ᱠᱷᱚᱱ ᱢᱟᱠᱚ ᱯᱷᱳᱱᱮᱫ ᱜᱮᱭᱟ, ᱠᱟᱹᱴᱤᱡ ᱵᱟᱨᱥᱤᱧ ᱯᱮ ᱢᱟ ᱵᱤᱥᱨᱟᱢ ᱦᱟᱛᱟᱣ ᱞᱟᱹᱜᱤᱫ ᱦᱤᱡᱩᱜ ᱵᱤᱱ᱾ ᱠᱤᱱᱛᱩ ᱟᱹᱞᱤᱧ ᱢᱟ ᱪᱟᱞᱟᱜ ᱵᱟᱝ ᱥᱟᱱᱟᱭᱮᱫ ᱞᱤᱧᱟ᱾ ᱚᱱᱟ ᱜᱮᱛᱚ ᱱᱚᱰᱮ ᱠᱷᱚᱱ ᱦᱚᱸᱠᱚ ᱞᱟᱹᱭᱫᱟ ᱡᱮ ᱵᱟᱨᱥᱤᱧ ᱜᱟᱱ ᱚᱲᱟᱜ ᱪᱟᱞᱟᱜ ᱵᱤᱱ, ᱵᱤᱥᱨᱟᱢ ᱦᱟᱛᱟᱣ ᱵᱤᱱ᱾ ᱱᱚᱰᱮ ᱢᱟ ᱠᱟᱹᱴᱤᱡ ᱥᱟᱺᱜᱤᱧ ᱥᱟᱺᱜᱤᱧ ᱵᱟᱛᱷᱨᱩᱢ ᱠᱚᱦᱚᱸ ᱪᱟᱞᱟᱣ ᱦᱩᱭᱩᱜ ᱠᱟᱱᱟ, ᱟᱨ ᱠᱟᱹᱴᱤᱡ ᱛᱟᱲᱟᱢ ᱞᱮᱠᱷᱟᱱ ᱠᱚᱥᱴᱚ ᱵᱩᱡᱷᱟᱹᱜ ᱠᱟᱱᱟ᱾ ᱚᱱᱟ ᱜᱮ ᱦᱟᱸᱜ ᱞᱤᱧ ᱧᱮᱞ ᱞᱮᱜᱮ, ᱠᱤᱱᱛᱩ ᱵᱚᱨᱛᱚᱢᱟᱱ ᱫᱚ ᱢᱮᱱᱟᱜ ᱞᱤᱧ ᱜᱮᱭᱟ ᱟᱹᱞᱤᱧ ᱫᱚ᱾ ᱜᱚᱝᱠᱮ, ᱱᱚᱜᱼᱚ ᱱᱚᱝᱠᱟ ᱧᱮᱞᱚᱜ ᱠᱟᱱᱟ, ᱫᱟᱞ ᱢᱟᱠᱚ ᱫᱟᱞ ᱠᱮᱫ ᱯᱮᱜᱮ, ᱫᱚᱢᱮ ᱠᱚ ᱫᱟᱞ ᱠᱮᱫ ᱯᱮᱭᱟ, ᱛᱷᱟᱹᱭᱟᱹ ᱠᱮᱫ ᱯᱮᱭᱟ ᱠᱚ, ᱱᱚᱜᱼᱚ ᱱᱚᱝᱠᱟ ᱡᱟᱸᱜᱟ ᱠᱚ ᱨᱟᱹᱯᱩᱫ ᱟᱠᱟᱱᱟ, ᱟᱯᱮ ᱪᱮᱛᱟᱱ ᱨᱮ ᱟᱭᱢᱟ ᱱᱟᱦᱟᱪᱟᱨ ᱦᱩᱭ ᱠᱟᱱᱟ᱾ ᱟᱯᱮ ᱟᱨᱦᱚᱸ ᱯᱮ ᱟᱥᱟᱜ ᱠᱟᱱ ᱜᱮᱭᱟ ᱡᱮ ᱱᱩᱭ ᱥᱚᱨᱠᱟᱨ, ᱱᱩᱱ ᱫᱤᱱ ᱫᱷᱚᱨᱮ ᱟᱯᱮ ᱪᱮᱛᱟᱱ ᱨᱮ ᱡᱟᱦᱟᱸ ᱱᱟᱦᱟᱪᱟᱨ ᱠᱚ ᱦᱩᱭᱩᱜ ᱠᱟᱱᱟ, ᱱᱩᱭ ᱥᱚᱨᱠᱟᱨ ᱦᱚᱛᱮᱡ ᱛᱮᱜᱮ ᱡᱟᱹᱱᱤᱡ ᱟᱯᱮᱭᱟᱜ ᱱᱚᱣᱟ ᱪᱟᱹᱠᱨᱤ ᱱᱤᱛ ᱥᱮᱱ ᱟᱠᱟᱱᱟ? ᱟᱫᱚ ᱱᱩᱭ ᱥᱚᱨᱠᱟᱨ ᱴᱷᱮᱱ ᱱᱤᱛ ᱦᱚᱸ ᱟᱥᱟ ᱵᱷᱚᱨᱥᱟ ᱯᱮ ᱫᱚᱦᱚᱭᱮᱫᱟ, ᱱᱩᱭ ᱥᱚᱨᱠᱟᱨ ᱟᱯᱮ ᱱᱮᱭ ᱮᱢᱟ ᱯᱮᱭᱟ? ᱡᱟ ᱧᱮᱞᱚᱜ ᱠᱟᱱᱟ, ᱱᱩᱭ ᱥᱚᱨᱠᱟᱨ ᱢᱟ ᱵᱟᱝ ᱞᱮᱠᱟᱜᱮ, ᱠᱤᱱᱛᱩ ᱟᱡ ᱡᱩᱫᱤ ᱥᱩᱯᱨᱤᱢ ᱠᱳᱨᱴ ᱨᱮ ᱡᱩᱫᱤ ᱞᱟᱹᱭᱟᱭ, ᱡᱟ ᱟᱱᱴᱮᱱᱴᱮᱰ ᱢᱮᱱᱟᱜ ᱠᱚᱫᱚ ᱩᱱᱠᱩ ᱫᱚ ᱦᱩᱭᱩᱜ ᱠᱟᱱ ᱛᱟᱵᱚᱱᱟ ᱡᱳᱜᱽᱜᱚ, ᱟᱨ ᱵᱟᱫ ᱵᱟᱹᱠᱤ ᱴᱮᱱᱴᱮᱰ ᱫᱚ ᱦᱩᱭᱩᱜ ᱠᱟᱱᱟ ᱚᱡᱳᱜᱽᱜᱚ᱾ ᱚᱱᱟ ᱠᱟᱛᱷᱟ ᱡᱩᱫᱤ ᱟᱡ ᱮ ᱥᱤᱠᱟᱹᱨᱟᱭ, ᱦᱩᱭ ᱫᱟᱲᱮᱭᱟᱜᱼᱟ ᱥᱩᱯᱨᱤᱢ ᱠᱳᱨᱴ ᱟᱞᱮ ᱫᱚ ᱱᱚᱣᱟ ᱠᱷᱚᱱ ᱫᱚ ᱢᱩᱠᱛᱚ ᱞᱮᱭᱟᱭ, ᱟᱨᱚ ᱪᱟᱹᱠᱨᱤ ᱨᱮ ᱯᱩᱱᱚᱨᱵᱚᱦᱟᱞ ᱫᱟᱲᱮᱭᱟᱞᱮᱭᱟᱭ ᱥᱩᱯᱨᱤᱢ ᱠᱳᱨᱴ᱾ ᱮᱠᱟᱞ, ᱮᱠᱟᱞ, ᱮᱠᱟᱞ᱾ ᱜᱚᱝᱠᱮ, ᱢᱟ ᱨᱮᱥᱴ ᱛᱟᱵᱚᱱ ᱢᱮ ᱟᱨ ᱟᱹᱰᱤ ᱞᱚᱜᱚᱱ ᱱᱟᱯᱟᱭᱚᱜ ᱛᱟᱵᱚᱱ ᱢᱮ᱾ ᱯᱚᱨᱤᱢᱚᱞ ᱜᱚᱝᱠᱮ ᱴᱷᱮᱱ ᱦᱤᱡᱩᱜᱼᱟ᱾ ᱯᱚᱨᱤᱢᱚᱞ ᱜᱚᱝᱠᱮ, ᱱᱩᱱᱟᱹᱜ ᱜᱟᱱ ᱟᱵᱚ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱠᱳᱞᱠᱟᱛᱟ ᱱᱟᱜᱟᱨ ᱨᱮ ᱥᱮ ᱡᱮᱞᱟ ᱠᱚᱨᱮᱱ ᱦᱚᱸ, ᱡᱮᱞᱟ ᱥᱚᱫᱚᱨ ᱠᱚᱨᱮᱱ ᱦᱚᱸᱠᱚ ᱟᱸᱫᱳᱲ ᱮᱫᱟ, ᱱᱤᱛ ᱦᱚᱸ ᱟᱸᱫᱳᱲ ᱛᱮᱜᱮ ᱢᱮᱱᱟᱜ ᱠᱚᱣᱟ ᱵᱤᱵᱷᱤᱱᱱᱚ ᱨᱚᱠᱚᱢ ᱤᱥᱩ ᱛᱮ᱾ ᱢᱮᱱᱠᱷᱟᱱ ᱟᱯᱮᱭᱟᱜ ᱱᱩᱱ ᱢᱟᱨᱟᱝ ᱢᱤᱫᱴᱮᱱ ᱤᱥᱩ, ᱱᱚᱣᱟ ᱫᱚ ᱥᱩᱫᱷᱩ ᱟᱯᱮᱭᱟᱜ ᱢᱚᱛᱚ ᱫᱚ ᱵᱟᱝ ᱠᱟᱱᱟ, ᱟᱵᱚᱣᱟᱜ ᱡᱟᱹᱛᱤᱭᱟᱜ ᱨᱮᱱ ᱡᱟᱦᱟᱸᱭ ᱨᱮᱸᱜᱮᱡ ᱚᱨᱮᱡ ᱨᱮᱱ ᱜᱤᱫᱽᱨᱟᱹ, ᱱᱩᱠᱩ ᱜᱮ ᱥᱚᱨᱠᱟᱨᱤ ᱥᱠᱩᱞ ᱨᱮᱠᱚ ᱯᱟᱲᱦᱟᱜ ᱠᱟᱱᱟ᱾ ᱟᱫᱚ ᱱᱤᱛ ᱯᱚᱨᱡᱚᱱᱛᱚ ᱵᱟᱝ ᱠᱚ ᱜᱚᱲᱚ ᱞᱮᱱᱟ, ᱪᱮᱫ ᱮᱢ ᱢᱮᱱᱟ ᱱᱚᱣᱟ ᱵᱟᱠᱷᱨᱟ ᱛᱮ? ᱟᱫᱚ ᱠᱟᱛᱷᱟ ᱦᱩᱭᱩᱜ ᱠᱟᱱᱟ ᱡᱮ ᱦᱚᱭᱛᱳ ᱚᱱᱠᱟ ᱞᱮᱠᱟ ᱚᱠᱚᱭ ᱟᱵᱚ ᱥᱟᱢᱟᱡᱤᱠ ᱥᱚᱝᱜᱚᱴᱷᱚᱱ ᱱᱤᱛᱚᱜ ᱫᱷᱟᱹᱵᱤᱡ ᱛᱮ ᱟᱨᱦᱚᱸ ᱵᱟᱠᱚ ᱟᱬᱜᱚ ᱫᱟᱲᱮ ᱠᱟᱫᱟ, ᱢᱮᱱᱠᱷᱟᱱ ᱟᱠᱚᱣᱟᱜ ᱦᱚᱭᱛᱳ ᱵᱮᱠᱛᱤᱜᱚᱛᱚ ᱥᱛᱚᱨ ᱨᱮ ᱱᱚᱣᱟ ᱨᱮᱱᱟᱜ ᱞᱟᱹᱲᱦᱟᱹᱭ ᱫᱚ ᱩᱱᱠᱩ ᱦᱚᱸ ᱠᱚ ᱠᱚᱨᱟᱣ ᱤᱫᱤᱭᱮᱫ ᱜᱮᱭᱟ, ᱱᱤᱝᱠᱟᱹᱱᱟᱜ ᱠᱷᱚᱵᱚᱨ ᱦᱚᱸ ᱟᱞᱮ ᱴᱷᱮᱱ ᱢᱮᱱᱟᱜᱼᱟ᱾ ᱟᱞᱮ ᱞᱮ ᱠᱷᱚᱡᱽ ᱠᱟᱱᱟ ᱡᱮ ᱥᱟᱱᱟᱢ ᱠᱚ ᱡᱩᱢᱤᱫ ᱠᱟᱛᱮᱫ ᱟᱨᱦᱚᱸ ᱟᱨᱚ ᱥᱚᱝᱜᱷᱚᱵᱚᱫᱽᱫᱷᱚ ᱵᱷᱟᱵᱽᱛᱮ ᱟᱵᱚ ᱥᱟᱱᱟᱢ ᱨᱟᱡᱽᱡᱚ ᱨᱮ, ᱡᱮᱞᱟ ᱨᱮ, ᱵᱞᱚᱠ ᱨᱮ ᱱᱚᱣᱟ ᱞᱟᱹᱲᱦᱟᱹᱭ ᱴᱟᱜ ᱟᱵᱚ ᱤᱫᱤ ᱞᱟᱜᱟᱣ ᱵᱚᱱᱟ᱾ ᱪᱮᱫᱟᱜ ᱥᱮ ᱡᱟᱦᱟᱸ ᱠᱟᱛᱷᱟ ᱢᱤᱫ ᱜᱷᱟᱹᱲᱤᱡ ᱞᱟᱦᱟᱧ ᱞᱟᱹᱭ ᱠᱮᱫ ᱡᱮ ᱟᱵᱚ ᱡᱩᱫᱤ ᱱᱚᱝᱠᱟᱱᱟᱜ ᱚᱫᱷᱤᱠᱟᱨ ᱠᱚ ᱨᱮᱡ ᱵᱚᱱᱟ, ᱟᱵᱚ ᱫᱚ ᱵᱮᱥᱚᱨᱠᱟᱨᱤ ᱡᱟᱭᱜᱟ ᱨᱮ ᱪᱟᱞᱟᱣ ᱠᱟᱛᱮ ᱥᱩᱡᱳᱜᱽ ᱥᱩᱵᱤᱫᱷᱟ ᱚᱦᱚ ᱵᱚᱱ ᱦᱟᱛᱟᱣ ᱠᱮᱭᱟ᱾ ᱟᱵᱚ ᱫᱚ ᱠᱟᱹᱣᱰᱤ ᱛᱮ ᱟᱹᱰᱤ ᱵᱚᱱ ᱨᱮᱸᱜᱮᱡ ᱜᱮᱭᱟ᱾ ᱛᱟᱦᱚᱞᱮ ᱱᱚᱜᱼᱚ ᱱᱚᱝᱠᱟᱱᱟᱜ ᱵᱮᱵᱚᱥᱛᱷᱟ ᱥᱤᱥᱴᱮᱢ ᱡᱩᱫᱤ ᱢᱤᱫᱴᱟᱝ ᱫᱤᱥᱚᱢ ᱨᱮ ᱥᱮ ᱨᱟᱡᱽᱡᱚ ᱨᱮ ᱡᱩᱫᱤ ᱢᱤᱫᱴᱟᱝ ᱦᱤᱡᱩᱜᱼᱟ, ᱛᱟᱦᱚᱞᱮ ᱟᱵᱚ ᱵᱩᱡᱽ ᱫᱟᱲᱮᱭᱟᱜ ᱠᱟᱱᱟ ᱵᱚᱱ ᱟᱵᱚ ᱦᱟᱯᱮᱱ ᱫᱤᱱ ᱨᱮ ᱚᱠᱟ ᱦᱟᱞᱚᱛ ᱨᱮᱵᱚᱱ ᱧᱩᱨᱩᱜᱼᱟ᱾ ᱚᱱᱟᱛᱮ ᱢᱮᱱ ᱡᱮ ᱱᱤᱝᱠᱟᱹ ᱟᱨ ᱢᱤᱫᱴᱟᱝ ᱠᱟᱛᱷᱟ ᱦᱩᱭᱩᱜ ᱠᱟᱱᱟ ᱜᱚᱢᱠᱮ, ᱱᱚᱝᱠᱟᱱᱟᱜ ᱛᱚᱛᱛᱷᱚ ᱠᱚᱦᱚᱸ ᱟᱞᱮ ᱴᱷᱮᱱ ᱢᱮᱱᱟᱜᱼᱟ ᱡᱮ ᱡᱟᱦᱟᱸ ᱫᱚ ᱴᱨᱟᱭᱵᱮᱞ ᱮᱨᱤᱭᱟ ᱠᱟᱱᱟ, ᱡᱟᱦᱟᱸ ᱠᱚᱨᱮ ᱡᱮᱢᱚᱱ ᱟᱵᱚ ᱡᱚᱝᱜᱚᱞ ᱢᱚᱦᱚᱞ ᱮᱨᱤᱭᱟ ᱠᱚᱨᱮ ᱜᱮ, ᱤᱧᱟᱹᱜ ᱚᱲᱟᱜ ᱫᱚ ᱦᱩᱭᱩᱜ ᱠᱟᱱᱟ ᱵᱟᱸᱠᱩᱲᱟ ᱰᱤᱥᱴᱨᱤᱠᱴ, ᱵᱟᱨᱤᱠᱩᱞ ᱛᱷᱟᱱᱟ, ᱡᱷᱤᱞᱤᱢᱤᱞᱤ᱾ ᱛᱚ ᱚᱱᱟ ᱠᱚᱨᱮ ᱧᱮᱞ ᱦᱩᱭ ᱠᱟᱱᱟ, ᱨᱟᱱᱤᱵᱟᱸᱫᱷ, ᱡᱷᱤᱞᱤᱢᱤᱞᱤ, ᱠᱷᱟᱛᱲᱟ, ᱱᱚᱣᱟ ᱠᱚᱨᱮᱱᱟᱜ ᱟᱭᱢᱟ ᱥᱠᱩᱞ ᱨᱮᱜᱮ ᱢᱤᱢᱤᱫ ᱜᱚᱴᱟᱝ ᱥᱠᱩᱞ ᱨᱮ ᱯᱨᱟᱭ ᱱᱚ ᱡᱚᱱ, ᱥᱟᱛ ᱡᱚᱱ ᱠᱟᱛᱮ ᱴᱤᱪᱟᱨ ᱱᱩᱠᱩ ᱠᱚ ᱩᱰᱩᱠ ᱠᱟᱜ ᱠᱚᱣᱟ᱾ ᱟᱫᱚ ᱱᱚᱜᱼᱚ ᱱᱚᱝᱠᱟ ᱴᱤᱪᱟᱨ ᱠᱚ ᱩᱰᱩᱠ ᱪᱟᱵᱟᱜᱼᱟ ᱥᱠᱩᱞ ᱠᱚᱨᱮ ᱠᱷᱚᱱ, ᱛᱟᱦᱞᱮ ᱚᱸᱰᱮᱱᱟᱜ ᱯᱚᱴᱷᱚᱱ ᱯᱟᱴᱷᱚᱱ ᱵᱮᱵᱚᱥᱛᱷᱟ ᱚᱠᱟ ᱞᱮᱠᱟ ᱦᱩᱭᱩᱜᱼᱟ? ᱮᱢᱚᱱ ᱦᱚᱸ ᱢᱮᱱᱟᱜᱼᱟ, ᱚᱠᱟ ᱥᱠᱩᱞ ᱨᱮᱫᱚ ᱚᱱᱟ ᱥᱟᱵᱡᱮᱠᱴ ᱨᱮ ᱯᱟᱲᱦᱟᱣ ᱞᱟᱹᱜᱤᱫ ᱠᱳᱱᱳ ᱢᱟᱪᱮᱫ ᱜᱮ ᱵᱟᱹᱱᱩᱜ ᱠᱚᱣᱟ᱾ ᱟᱫᱚ ᱱᱚᱜᱼᱚ ᱱᱟ ᱠᱚ ᱚᱵᱚᱥᱛᱷᱟ ᱡᱩᱫᱤ ᱛᱮᱭᱟᱨᱚᱜᱼᱟ ᱥᱮ ᱱᱚᱝᱠᱟᱱᱟᱜ ᱡᱩᱫᱤ ᱦᱩᱭᱩᱜᱼᱟ, ᱛᱟᱦᱞᱮ ᱟᱵᱚᱣᱟᱜ ᱪᱮᱫ ᱚᱵᱚᱥᱛᱷᱟ ᱦᱩᱭᱩᱜᱼᱟ? ᱟᱵᱚ ᱢᱟᱛᱚ ᱮᱢᱱᱤ ᱛᱮ ᱛᱮᱦᱤᱧ ᱱᱚᱜᱼᱚᱭ ᱵᱚᱱ ᱧᱮᱞᱮᱫ ᱜᱮᱭᱟ ᱫᱮᱣᱪᱟ ᱯᱟᱪᱟᱢᱤ, ᱡᱷᱤᱞᱤᱢᱤᱞᱤ ᱨᱮ ᱟᱨᱚ ᱡᱟᱦᱟᱱᱟᱜ ᱜᱨᱟᱯᱷᱟᱭᱤᱴ ᱠᱚᱠᱚ ᱧᱟᱢ ᱟᱠᱟᱫ, ᱡᱚᱝᱜᱚᱞ ᱢᱚᱦᱚᱞ ᱨᱮ ᱡᱟᱦᱟᱸ ᱢᱤᱫᱴᱮᱱ ᱢᱚᱭᱩᱨᱵᱷᱚᱸᱡᱽ ᱨᱮᱱᱟᱜ ᱚᱵᱷᱚᱭᱟᱨᱚᱱᱱᱚ ᱠᱚ ᱦᱩᱭᱩᱜ ᱠᱟᱱᱟ, ᱱᱚᱜᱼᱚ ᱱᱟ ᱠᱚ ᱵᱤᱥᱚᱭ ᱡᱩᱫᱤ ᱱᱚᱜᱼᱚᱭ ᱡᱮ ᱛᱮᱦᱤᱧ ᱫᱟᱨᱟᱭ ᱠᱟᱱᱟ, ᱟᱵᱚᱣᱟᱜ ᱡᱟᱦᱟᱸ ᱯᱷᱚᱨᱮᱥᱴ ᱨᱟᱭᱤᱴ ᱮᱠᱴ ᱠᱚ ᱢᱮᱱᱟᱜᱼᱟ, ᱥᱟᱝᱵᱤᱫᱷᱟᱱᱤᱠ ᱚᱫᱷᱤᱠᱟᱨ ᱠᱚ ᱡᱩᱫᱤ ᱢᱮᱱᱟᱜᱼᱟ, ᱱᱚᱣᱟ ᱠᱚ ᱡᱩᱫᱤ ᱟᱵᱚ ᱥᱤᱠᱷᱱᱟᱹᱛ ᱛᱟᱞᱟᱛᱮ ᱵᱟᱵᱚᱱ ᱟᱨᱡᱟᱣ ᱫᱟᱲᱮᱭᱟᱜᱼᱟ, ᱛᱟᱦᱚᱞᱮ ᱟᱵᱚ ᱠᱚᱣᱟᱜ ᱡᱟᱦᱟᱸ ᱠᱟᱛᱷᱟ ᱥᱚᱝᱵᱤᱫᱷᱟᱱ ᱨᱮ ᱚᱞ ᱢᱮᱱᱟᱜᱼᱟ, ᱱᱚᱣᱟ ᱠᱚ ᱵᱟᱵᱚᱱ ᱵᱩᱡᱽ ᱫᱟᱲᱮᱭᱟᱜᱼᱟ᱾ ᱥᱚᱝᱵᱤᱫᱷᱟᱱ ᱨᱮᱭᱟᱜ ᱚᱠᱟ ᱫᱷᱟᱨᱟᱛᱮ ᱟᱵᱚ ᱵᱚᱱ ᱞᱟᱹᱲᱦᱟᱹᱭ ᱞᱟᱜᱟᱣ ᱵᱚᱱᱟ, ᱱᱚᱣᱟ ᱠᱚ ᱵᱟᱧᱪᱟᱣ ᱞᱟᱹᱜᱤᱫ ᱛᱮ, ᱟᱵᱚᱣᱟᱜ ᱡᱟᱹᱛ, ᱫᱷᱚᱨᱚᱢ, ᱥᱚᱢᱟᱡᱽ, ᱥᱟᱶᱛᱟ ᱵᱟᱧᱪᱟᱣ ᱞᱟᱹᱜᱤᱫ ᱛᱮ ᱱᱚᱣᱟ ᱠᱚ ᱵᱟᱵᱚᱱ ᱩᱨᱩᱢ ᱫᱟᱲᱮᱭᱟᱜᱼᱟ, ᱛᱟᱦᱚᱞᱮ ᱛᱚ ᱩᱱᱠᱩ ᱫᱚ ᱟᱹᱰᱤ ᱥᱚᱦᱚᱡ ᱵᱷᱟᱵᱛᱮ ᱟᱵᱚ ᱚᱱᱟ ᱠᱚ ᱡᱤᱱᱤᱥ ᱠᱚ ᱨᱮᱡ ᱵᱚᱱᱟ, ᱡᱟᱦᱟᱸ ᱫᱚ ᱞᱟᱦᱟ ᱫᱤᱱ ᱠᱷᱚᱱ ᱟᱵᱚ ᱠᱚ ᱨᱮᱡ ᱟᱹᱜᱩ ᱟᱠᱟᱫ ᱵᱚᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱢᱤᱫᱴᱮᱱ ᱠᱟᱛᱷᱟ ᱢᱮᱱᱟᱜᱼᱟ ᱫᱤᱠᱩ ᱛᱮ, ᱥᱤᱠᱠᱷᱟᱭ ᱟᱨ ᱪᱮᱛᱚᱱᱟ, ᱪᱮᱛᱚᱱᱟᱭ ᱟᱨ ᱵᱤᱯᱞᱚᱵ᱾ ᱚᱱᱟ ᱥᱤᱠᱠᱷᱟ ᱜᱮ ᱡᱩᱫᱤ ᱨᱟᱹᱯᱩᱫ ᱪᱟᱵᱟᱜᱼᱟ, ᱛᱟᱦᱚᱞᱮ ᱟᱵᱚᱣᱟᱜ ᱪᱮᱫ ᱚᱵᱚᱥᱛᱷᱟ ᱦᱩᱭᱩᱜᱼᱟ? ᱱᱚᱜᱼᱚ ᱱᱟ ᱠᱚ ᱥᱟᱱᱟᱢ ᱠᱚᱜᱮ ᱚᱱᱟᱛᱮ ᱢᱮᱱ, ᱟᱵᱚᱣᱟᱜ ᱟᱹᱫᱤᱵᱟᱹᱥᱤ ᱠᱚᱞᱭᱟᱱ ᱥᱚᱢᱤᱛᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, United Forum of All Adivasi Organization, Bharat ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱠᱚᱲᱟ ᱥᱚᱢᱟᱡᱽ, ᱟᱹᱫᱤᱵᱟᱹᱥᱤ ᱢᱟᱦᱞᱮ ᱥᱚᱢᱟᱡᱽ, ᱟᱹᱫᱤᱵᱟᱹᱥᱤ ᱵᱷᱩᱢᱤᱡᱽ ᱥᱚᱢᱟᱡᱽ, ᱥᱟᱱᱟᱢ ᱠᱚᱴᱷᱮᱱ, ᱦᱚᱭᱛᱳ ᱡᱷᱚᱛᱚ ᱠᱚᱴᱷᱮᱱ, ᱟᱹᱫᱤᱵᱟᱹᱥᱤ ᱢᱩᱱᱰᱟ ᱥᱚᱢᱟᱡᱽ, ᱡᱟᱦᱟᱸ ᱛᱤᱱᱟᱹᱜ ᱟᱵᱚᱣᱟᱜ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱫᱮ ᱫᱮᱞᱟ ᱛᱮᱦᱮᱧ ᱥᱟᱱᱟᱢᱟᱜ ᱦᱤᱲᱤᱧ ᱥᱟᱹᱜᱤ ᱠᱟᱛᱮ ᱟᱵᱚ ᱢᱤᱫ ᱛᱮ ᱛᱮᱦᱮᱧ ᱱᱚᱣᱟ ᱠᱚ ᱵᱤᱨᱩᱫᱽ ᱨᱮ ᱞᱟᱹᱲᱦᱟᱹᱭ ᱛᱮ ᱨᱟᱥᱛᱟ ᱨᱮ ᱟᱬᱜᱚ ᱞᱟᱜᱟᱣ ᱵᱚᱱᱟ᱾ ᱮᱵᱚᱝ ᱱᱚᱣᱟ ᱥᱤᱥᱴᱮᱢ, ᱢᱟᱨᱟᱝ ᱠᱟᱛᱷᱟ ᱫᱚ ᱦᱩᱭᱩᱜ ᱠᱟᱱᱟ, ᱟᱞᱮᱭᱟᱜ ᱪᱟᱹᱠᱨᱤ ᱠᱷᱚᱱ ᱦᱚᱸ ᱢᱟᱨᱟᱝ ᱵᱤᱥᱚᱭ ᱫᱚ ᱦᱩᱭᱩᱜ ᱠᱟᱱᱟ, ᱱᱚᱣᱟ ᱥᱤᱥᱴᱮᱢ ᱵᱟᱧᱪᱟᱣ ᱞᱟᱜᱟᱣ ᱵᱚᱱᱟ᱾ ᱱᱚᱣᱟ ᱥᱤᱥᱴᱮᱢ ᱡᱩᱫᱤ ᱵᱟᱵᱚᱱ ᱵᱟᱧᱪᱟᱣ ᱫᱟᱲᱮᱭᱟᱜᱼᱟ, ᱛᱟᱦᱚᱞᱮ ᱦᱟᱯᱮᱱ ᱫᱤᱱ ᱟᱵᱚ ᱦᱚᱸ ᱠᱤᱱᱛᱩ ᱵᱚᱱ ᱟᱫ ᱪᱟᱵᱟᱜᱼᱟ᱾ ᱚᱱᱟᱛᱮ ᱢᱮᱱ ᱟᱯᱮ ᱴᱷᱮᱱ ᱫᱮᱡ ᱫᱮᱞᱟᱭ ᱱᱮᱦᱚᱨ ᱡᱚᱦᱟᱨ ᱡᱮ ᱦᱮᱸ, ᱟᱞᱮᱭᱟᱜ ᱪᱟᱹᱠᱨᱤ ᱨᱮᱱᱟᱜ ᱡᱟᱦᱟᱸ ᱢᱤᱫᱴᱟᱝ ᱟᱹᱭᱫᱟᱹᱨ ᱟᱞᱮ ᱡᱟᱦᱟᱸ ᱞᱮ ᱠᱷᱚᱡᱽ ᱠᱟᱱᱟ, ᱱᱚᱣᱟ ᱛᱚ ᱦᱮᱸ ᱠᱟᱱ ᱜᱮᱭᱟ᱾ ᱱᱚᱣᱟ ᱥᱟᱶ ᱥᱟᱶᱛᱮ ᱱᱚᱣᱟ ᱥᱤᱥᱴᱮᱢ ᱦᱚᱸ ᱪᱤᱠᱟᱹᱛᱮ ᱵᱚᱱ ᱵᱟᱧᱪᱟᱣ ᱞᱟᱹᱜᱤᱫᱚᱜᱼᱟ, ᱱᱚᱣᱟ ᱟᱵᱚ ᱵᱚᱱ ᱠᱩᱨᱩᱢᱩᱴᱩᱭᱟ᱾ ᱟᱨ ᱢᱤᱫᱴᱟᱝ ᱠᱟᱛᱷᱟ ᱜᱚᱢᱠᱮ ᱵᱚᱞᱪᱷᱮᱱ, ᱤᱧᱟᱹᱜ ᱧᱩᱛᱩᱢ ᱫᱚ ᱦᱩᱭᱩᱜ ᱠᱟᱱᱟ ᱯᱚᱨᱤᱢᱚᱞ ᱥᱚᱨᱮᱱ᱾ ᱱᱩᱭ ᱱᱚᱝᱠᱟ ᱟᱵᱚ ᱥᱩᱥᱟᱱᱛᱚ ᱢᱩᱨᱢᱩ, ᱥᱚᱝᱠᱚᱨ ᱢᱩᱨᱢᱩ, ᱫᱩᱞᱟᱞ ᱢᱩᱨᱢᱩ, ᱥᱩᱵᱚᱞ ᱥᱚᱨᱮᱱ, ᱱᱚᱝᱠᱟᱱ ᱟᱭᱢᱟ ᱜᱟᱱ ᱜᱮ ᱛᱮᱦᱮᱧ ᱟᱞᱮ ᱛᱮᱦᱮᱧ ᱱᱚᱰᱮ ᱢᱮᱱᱟᱜ ᱟᱠᱟᱫ ᱞᱮᱭᱟ, ᱢᱟᱱᱮ ᱞᱟᱹᱲᱦᱟᱹᱭ ᱠᱷᱚᱱ ᱮᱦᱚᱵ ᱠᱟᱛᱮ᱾ ᱮᱵᱚᱝ ᱥᱩᱫᱷᱩ ᱱᱚᱣᱟ ᱞᱟᱹᱲᱦᱟᱹᱭ ᱫᱚ ᱵᱟᱝ, ᱟᱵᱚ ᱥᱚᱢᱟᱡᱽ ᱥᱟᱶᱛᱟ ᱨᱮᱱᱟᱜ ᱞᱟᱹᱲᱦᱟᱹᱭ ᱨᱮᱦᱚᱸ ᱟᱞᱮ ᱡᱚᱯᱲᱟᱣ ᱟᱠᱟᱱ ᱢᱮᱱᱟᱜ ᱟᱠᱟᱫ ᱞᱮᱭᱟ᱾ ᱮᱵᱚᱝ ᱡᱟᱦᱟᱸ ᱨᱮᱜᱮ ᱟᱵᱚ ᱥᱟᱱᱛᱟᱲ ᱟᱞᱮ ᱞᱮ ᱧᱮᱞ ᱠᱚᱣᱟ ᱡᱮ ᱮᱴᱟᱜ ᱡᱟᱹᱛ ᱠᱚᱴᱷᱮᱱ ᱠᱚ ᱨᱮᱡ ᱦᱚᱪᱚᱜ ᱠᱟᱱᱟ, ᱥᱚᱨᱠᱟᱨ ᱟᱵᱚᱭ ᱨᱮᱡ ᱮᱫ ᱵᱚᱱᱟᱭ, ᱚᱱᱟ ᱠᱚ ᱡᱟᱭᱜᱟ ᱨᱮ ᱟᱞᱮ ᱛᱮᱦᱮᱧ ᱚᱸᱰᱮ ᱡᱮᱢᱚᱱ ᱞᱮ ᱞᱟᱹᱲᱦᱟᱹᱭ ᱮᱫᱟ ᱟᱞᱮᱭᱟᱜ ᱦᱚᱠ ᱟᱹᱭᱫᱟᱹᱨ ᱞᱟᱹᱜᱤᱫ ᱛᱮ, ᱟᱞᱮᱭᱟᱜ ᱞᱟᱡ ᱫᱟᱠᱟ ᱞᱟᱹᱜᱤᱫ ᱛᱮ, ᱱᱚᱣᱟ ᱞᱟᱹᱲᱦᱟᱹᱭ ᱨᱮᱦᱚᱸ ᱟᱞᱮ ᱢᱮᱱᱟᱜ ᱟᱠᱟᱫ ᱞᱮᱭᱟ᱾ ᱱᱩᱭ ᱡᱟᱦᱟᱸᱭ ᱫᱩᱞᱟᱞ ᱢᱩᱨᱢᱩ ᱜᱚᱢᱠᱮ, ᱱᱩᱭ ᱡᱟᱦᱟᱸᱭ ᱢᱮᱱᱟᱜ ᱟᱠᱟᱫ ᱛᱟᱵᱚᱱᱟ, ᱱᱩᱭ ᱦᱚᱸ ᱚᱱᱠᱟ ᱜᱮ ᱟᱵᱚᱣᱟᱜ ᱥᱚᱢᱟᱡᱽ ᱥᱟᱶᱛᱟ ᱥᱟᱞᱟᱜ ᱞᱟᱹᱲᱦᱟᱹᱭ ᱞᱟᱹᱜᱤᱫ ᱡᱚᱯᱲᱟᱣ ᱢᱮᱱᱟᱜ ᱟᱠᱟᱫ ᱜᱮᱭᱟ ᱮᱵᱚᱝ ᱡᱚᱯᱲᱟᱣ ᱜᱮᱞᱮ ᱛᱟᱦᱮᱱᱟ᱾ ᱟᱞᱮᱭᱟᱜ ᱠᱟᱛᱷᱟ ᱦᱩᱭᱩᱜ ᱠᱟᱱᱟ, ᱱᱚᱣᱟ ᱪᱟᱵᱟᱜ ᱛᱟᱞᱮ ᱨᱮᱦᱚᱸ ᱟᱵᱚ ᱥᱟᱱᱛᱟᱲ ᱡᱟᱦᱟᱸ ᱨᱮᱠᱚ ᱮᱲᱮ ᱵᱚᱱᱟ, ᱡᱟᱦᱟᱸ ᱨᱮ ᱟᱵᱚ ᱥᱟᱱᱛᱟᱲ ᱞᱟᱹᱜᱤᱫ ᱠᱚ ᱠᱩᱨᱩᱢᱩᱴᱩᱭᱮᱫᱟ, ᱟᱵᱚᱣᱟᱜ ᱥᱤᱠᱠᱷᱟ ᱥᱟᱥᱛᱨᱚ ᱨᱮᱱᱟᱜ ᱚᱫᱷᱤᱠᱟᱨ ᱨᱮᱡ ᱞᱟᱹᱜᱤᱫ ᱠᱚ ᱠᱩᱨᱩᱢᱩᱴᱩᱭᱮᱫᱟ, ᱚᱱᱟ ᱵᱤᱨᱩᱫᱽ ᱨᱮ ᱱᱚᱣᱟ ᱞᱟᱹᱲᱦᱟᱹᱭ ᱞᱟᱜᱟᱜᱼᱟ᱾ ᱮᱵᱚᱝ ᱫᱮᱣᱪᱟ ᱯᱟᱪᱟᱢᱤ ᱨᱮ ᱡᱟᱦᱟᱸ ᱢᱤᱫᱴᱟᱝ ᱪᱷᱚᱞᱮ ᱵᱚᱞᱮ ᱠᱚᱣᱥᱚᱞᱮ ᱟᱵᱚ ᱥᱟᱱᱛᱟᱲ ᱠᱚ ᱨᱮᱡᱮᱫ ᱵᱚᱱᱟ, ᱟᱵᱚᱣᱟᱜ ᱦᱟᱥᱟ ᱡᱟᱭᱜᱟ ᱡᱚᱢᱤ ᱟᱵᱚ ᱠᱚ ᱨᱮᱡ ᱨᱮᱱᱟᱜ ᱠᱚ ᱪᱮᱥᱴᱟᱭᱮᱫᱟ, ᱱᱚᱣᱟ ᱠᱚ ᱵᱤᱨᱩᱫᱽ ᱨᱮᱦᱚᱸ ᱟᱞᱮᱭᱟᱜ ᱞᱟᱹᱲᱦᱟᱹᱭ ᱛᱟᱦᱮᱱᱟ᱾ ᱮᱵᱚᱝ ᱱᱚᱣᱟ ᱞᱟᱹᱲᱦᱟᱹᱭ ᱫᱚ ᱥᱤᱠᱷᱱᱟᱹᱛ ᱛᱟᱞᱟ ᱛᱮᱜᱮ ᱦᱩᱭᱩᱜᱼᱟ᱾ ᱢᱟᱹᱱᱢᱤ ᱡᱩᱫᱤ ᱵᱟᱭ ᱥᱤᱠᱷᱱᱟᱹᱛᱚᱜᱼᱟᱭ, ᱟᱭᱟᱜ ᱞᱟᱹᱲᱦᱟᱹᱭ, ᱟᱭᱟᱜ ᱚᱫᱷᱤᱠᱟᱨ ᱟᱡ ᱵᱟᱭ ᱵᱩᱡᱽ ᱫᱟᱲᱮᱭᱟᱜ ᱛᱟᱭᱟ᱾ ᱚᱛᱚᱮᱵ ᱱᱚᱣᱟ ᱥᱤᱠᱠᱷᱟ ᱥᱤᱥᱴᱮᱢ ᱵᱟᱧᱪᱟᱣ ᱞᱟᱜᱟᱣ ᱵᱚᱱᱟ᱾ ᱟᱨ ᱱᱚᱣᱟ ᱥᱤᱥᱴᱮᱢ ᱫᱚ ᱡᱩᱫᱤ ᱵᱮᱥᱚᱨᱠᱟᱨᱤᱠᱚᱨᱚᱱ ᱥᱮᱫ ᱪᱟᱞᱟᱜᱼᱟ, ᱛᱟᱦᱚᱞᱮ ᱥᱚᱵ ᱛᱷᱮᱠᱮ ᱥᱟᱯᱷᱟᱨᱟᱨ ᱥᱮ ᱵᱷᱩᱠᱛᱚᱵᱷᱳᱜᱤ ᱫᱚ ᱟᱵᱚ ᱞᱮᱠᱟᱱ ᱟᱹᱫᱤᱵᱟᱹᱥᱤ ᱠᱚᱜᱮ ᱵᱚᱱ ᱦᱩᱭᱩᱜᱼᱟ᱾ ᱛᱚᱵᱮ ᱚᱱᱟ ᱦᱚᱛᱮᱡ ᱛᱮ ᱢᱮᱱ ᱡᱮ ᱫᱮᱞᱟ ᱟᱵᱚ ᱱᱚᱣᱟ ᱞᱟᱹᱲᱦᱟᱹᱭ ᱡᱟᱸᱜᱮ ᱞᱟᱜᱟᱣ ᱵᱚᱱᱟ, ᱨᱟᱥᱛᱟ ᱨᱮᱱᱟᱜ ᱞᱟᱹᱲᱦᱟᱹᱭ ᱥᱚᱨᱵᱚᱛᱨᱚ ᱥᱳᱥᱟᱞ ᱢᱤᱰᱤᱭᱟ ᱛᱮ ᱡᱮᱢᱚᱱ ᱞᱟᱹᱲᱦᱟᱹᱭ ᱞᱟᱜᱟᱣ ᱵᱚᱱᱟ, ᱨᱟᱥᱛᱟ ᱨᱮᱦᱚᱸ ᱚᱱᱠᱟ ᱜᱮ ᱞᱟᱹᱲᱦᱟᱹᱭ ᱞᱟᱜᱟᱣ ᱵᱚᱱᱟ᱾ ᱮᱠᱟᱞ, ᱮᱠᱟᱞ, ᱮᱠᱟᱞ ᱜᱚᱢᱠᱮ, ᱮᱠᱟᱞ, ᱮᱠᱟᱞ᱾ ᱧᱮᱞ ᱫᱟᱵᱚᱱ ᱫᱩᱨᱱᱤᱛᱤ ᱛᱮ ᱯᱮᱨᱮᱡ ᱟᱠᱟᱱᱟ, ᱚᱠᱟ ᱨᱮ ᱡᱮ ᱵᱟᱝ ᱫᱩᱨᱱᱤᱛᱤ ᱦᱩᱭᱩᱜ ᱠᱟᱱᱟ, ᱥᱤᱠᱠᱷᱟ ᱨᱮ, ᱥᱟᱥᱛᱷᱚ ᱨᱮ ᱟᱨᱟᱢᱵᱷᱚ ᱠᱟᱛᱮ ᱡᱟᱹᱛᱤ ᱪᱩᱨᱤ ᱦᱩᱭᱩᱜ ᱠᱟᱱᱟ, ᱵᱟᱹᱞᱤ ᱪᱩᱨᱤ ᱦᱩᱭᱩᱜ ᱠᱟᱱᱟ, ᱠᱚᱭᱞᱟ ᱪᱩᱨᱤ ᱦᱩᱭᱩᱜ ᱠᱟᱱᱟ, ᱰᱟᱝᱨᱤ ᱠᱚᱠᱚ ᱠᱩᱢᱵᱽᱲᱩᱜ ᱠᱟᱱᱟ, ᱥᱟᱱᱟᱢᱟᱜ ᱜᱮ ᱠᱩᱢᱵᱽᱲᱩᱜ ᱠᱟᱱᱟ, ᱱᱤᱛ ᱟᱯᱮᱭᱟᱜ ᱪᱟᱹᱠᱨᱤ ᱠᱩᱢᱵᱽᱲᱩ ᱟᱠᱟᱱᱟ᱾ ᱠᱤᱥᱚᱱ ᱢᱟᱱᱰᱤ ᱜᱚᱢᱠᱮ, ᱢᱩᱪᱟᱹᱫ ᱨᱮ ᱪᱮᱫ ᱫᱤᱥ ᱦᱩᱫᱤᱥ ᱮᱢ ᱮᱢᱟ, ᱪᱮᱫ ᱥᱟᱸᱫᱮᱥ ᱮᱢ ᱮᱢᱟ ᱠᱚᱣᱟ ᱫᱤᱥᱩᱣᱟᱹ ᱠᱚ? ᱟᱫᱚ ᱤᱧ ᱫᱩᱧ ᱢᱮᱱᱟ, ᱟᱵᱚᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ, ᱠᱟᱹᱴᱤᱡ ᱠᱟᱹᱴᱤᱡ ᱢᱟᱹᱭ ᱵᱟᱹᱵᱩ ᱠᱚ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱᱟ, ᱟᱵᱚ ᱡᱮ ᱱᱚᱣᱟ ᱥᱚᱴᱷᱤᱠ ᱦᱚᱨ ᱡᱟᱛᱮ ᱵᱚᱱ ᱫᱮᱠᱷᱟᱣ ᱫᱟᱲᱮᱭᱟᱠᱚ ᱢᱟ, ᱥᱚᱴᱷᱤᱠ ᱥᱤᱠᱠᱷᱟ ᱡᱟᱛᱮ ᱵᱚᱱ ᱧᱟᱢ ᱢᱟ, ᱚᱱᱟᱜᱮ ᱡᱷᱚᱛᱚ ᱦᱚᱲ ᱛᱮᱵᱚᱱ ᱠᱩᱨᱩᱢᱩᱴᱩ ᱞᱮᱠᱷᱟᱱ ᱚᱱᱟᱜᱮ ᱟᱹᱰᱤ ᱱᱟᱯᱟᱭᱚᱜᱼᱟ᱾ ᱪᱮᱫᱟᱜ ᱵᱟᱝᱢᱟ ᱟᱵᱚᱣᱟᱜ ᱵᱷᱚᱵᱤᱥᱥᱚᱛ, ᱟᱞᱮᱭᱟᱜ ᱢᱟ ᱫᱷᱚᱨᱚ ᱟᱞᱮᱭᱟᱜ ᱱᱤᱛᱚᱜ ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱵᱷᱚᱵᱤᱥᱥᱚᱛ ᱨᱮ ᱟᱵᱚᱣᱟᱜ ᱡᱟᱦᱟᱸ ᱜᱤᱫᱽᱨᱟᱹ ᱠᱚ ᱢᱮᱱᱟᱜ ᱠᱚᱣᱟ, ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩ ᱡᱟᱦᱟᱸ ᱠᱚ ᱥᱮᱪᱮᱫᱚᱜ ᱠᱟᱱᱟ, ᱩᱱᱠᱩ ᱡᱟᱛᱮ ᱥᱚᱴᱷᱤᱠ ᱥᱤᱠᱠᱷᱟ, ᱥᱚᱴᱷᱤᱠ ᱥᱤᱥᱴᱮᱢ ᱛᱮ ᱪᱟᱞᱟᱣ ᱠᱟᱛᱮ ᱟᱵᱚᱣᱟᱜ ᱥᱚᱢᱟᱡᱽ, ᱟᱵᱚᱣᱟᱜ ᱞᱟᱭᱼᱞᱟᱠᱪᱟᱨ ᱥᱟᱱᱟᱢᱟᱜ ᱠᱚ ᱛᱮᱭᱟᱨ ᱨᱟᱠᱟᱵ ᱫᱟᱲᱮᱭᱟᱜ ᱢᱟ, ᱚᱱᱟᱜᱮ ᱤᱧ ᱫᱩᱧ ᱠᱷᱚᱡᱚᱜ ᱠᱟᱱᱟ᱾ ᱮᱠᱟᱞ, ᱮᱠᱟᱞ, ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱣᱟ ᱞᱮᱛᱟᱲ ᱜᱮ ᱡᱟᱦᱟᱸ ᱯᱮ ᱟᱸᱫᱳᱲ ᱤᱫᱤᱭᱮᱫ ᱛᱟᱵᱚᱱᱟ, ᱱᱚᱣᱟ ᱞᱮᱛᱟᱲ ᱟᱸᱫᱳᱲ ᱡᱟᱹᱨᱤ ᱛᱟᱦᱮᱸ ᱦᱚᱪᱚ, ᱟᱯᱮ ᱡᱤᱛᱠᱟᱹᱨ ᱦᱚᱪᱚᱜ ᱯᱮ᱾ ᱥᱩᱯᱨᱤᱢ ᱠᱳᱨᱴ ᱨᱮ ᱨᱤ ᱯᱤᱴᱤᱥᱚᱱ ᱦᱚᱸ ᱠᱚᱨᱟᱣ ᱜᱟᱱᱚᱜᱼᱟ᱾ ᱟᱹᱰᱤ ᱟᱭᱢᱟ ᱜᱚᱢᱠᱮ ᱠᱚ ᱢᱮᱱ ᱮᱫᱟ, ᱥᱩᱯᱨᱤᱢ ᱠᱳᱨᱴ ᱨᱟᱭ ᱮ ᱮᱢ ᱟᱠᱟᱫᱟ, ᱟᱫᱚ ᱪᱮᱫᱟᱜ ᱠᱚ ᱟᱸᱫᱳᱲ ᱮᱫᱟ? ᱪᱮᱫ ᱦᱚᱛᱮᱡ ᱛᱮᱠᱚ ᱟᱸᱫᱳᱲ ᱮᱫᱟ? ᱱᱩᱠᱩ ᱫᱚᱠᱚ ᱵᱚᱠᱟ ᱜᱮᱭᱟ ᱥᱮᱠᱚ ᱞᱮᱞᱦᱟ ᱜᱮᱭᱟ ᱠᱚ? ᱢᱟᱪᱮᱫ ᱠᱚᱠᱚ ᱟᱸᱫᱳᱲ ᱮᱫᱟ, ᱟᱸᱫᱳᱲ ᱠᱟᱛᱮ ᱪᱮᱫ ᱦᱚᱸ ᱵᱟᱝ ᱦᱩᱭᱩᱜᱼᱟ᱾ ᱢᱮᱱᱠᱷᱟᱱ ᱩᱱᱠᱩ ᱦᱚᱲ ᱴᱷᱮᱱ ᱤᱧᱟᱹᱜ ᱠᱟᱛᱷᱟ, ᱤᱧᱟᱹᱜ ᱢᱮᱱᱟᱜ ᱫᱚ ᱦᱩᱭᱩᱜ ᱠᱟᱱᱟ, ᱥᱩᱯᱨᱤᱢ ᱠᱳᱨᱴ ᱨᱮ ᱡᱩᱫᱤ ᱨᱤ ᱯᱤᱴᱤᱥᱚᱱ ᱜᱟᱱᱚᱜᱼᱟ, ᱛᱟᱦᱞᱮ ᱠᱷᱟᱱ ᱫᱚ ᱱᱚᱣᱟ ᱪᱟᱹᱠᱨᱤ ᱱᱩᱠᱩ ᱠᱚ ᱨᱩᱣᱟᱹᱲ ᱧᱟᱢ ᱫᱟᱲᱮᱭᱟᱜᱼᱟ᱾ ᱢᱤᱫᱴᱮᱱ ᱠᱷᱩᱱᱤ ᱟᱥᱟᱢᱤ, ᱢᱤᱫᱴᱮᱱ ᱦᱮᱝᱜᱤᱝ ᱯᱷᱚᱨ ᱰᱮᱛᱷ ᱡᱟᱦᱟᱸᱭ ᱠᱚᱠᱚ ᱜᱷᱳᱥᱚᱱᱟ ᱠᱟᱜᱼᱟ, ᱜᱚᱡ ᱨᱮᱱ ᱟᱥᱟᱢᱤ ᱡᱟᱦᱟᱸᱭ ᱠᱚᱠᱚ, ᱠᱷᱩᱱᱤ ᱟᱥᱟᱢᱤ ᱠᱚᱠᱚ ᱡᱟᱦᱟᱸᱭ ᱠᱚᱠᱚ ᱥᱩᱯᱨᱤᱢ ᱠᱳᱨᱴ ᱨᱮᱦᱚᱸ ᱥᱮ ᱦᱟᱭ ᱠᱳᱨᱴ ᱨᱮ ᱡᱟᱦᱟᱸᱭ ᱠᱚᱠᱚ ᱫᱳᱥᱤ ᱥᱟᱵᱵᱚᱥᱛᱚ ᱠᱟᱠᱚᱣᱟ, ᱡᱟᱦᱟᱸᱭ ᱠᱚᱫᱚ ᱠᱚ ᱟᱹᱰᱤ ᱢᱟᱨᱟᱝ ᱠᱚ ᱠᱟᱹᱭ ᱠᱟᱜᱼᱟ, ᱱᱩᱠᱩ ᱦᱚᱸ ᱨᱟᱥᱴᱨᱚᱯᱚᱛᱤ ᱴᱷᱮᱱ ᱠᱷᱚᱱᱟᱜ ᱟᱨᱡᱤ ᱠᱟᱛᱮ ᱩᱱᱠᱩ ᱡᱤᱵᱚᱱ ᱫᱟᱱ ᱠᱚ ᱧᱟᱢᱟ᱾ ᱢᱮᱱᱠᱷᱟᱱ ᱱᱩᱠᱩ ᱥᱤᱠᱷᱱᱟᱹᱛ ᱡᱟᱦᱟᱸᱭ ᱠᱚ ᱮᱢᱚᱜᱼᱟ, ᱟᱵᱚᱨᱮᱱ ᱜᱩᱨᱩ ᱠᱟᱱᱟ ᱠᱚ ᱡᱟᱦᱟᱸᱭ, ᱱᱩᱠᱩ ᱪᱮᱫᱟᱜ ᱱᱩᱠᱩᱣᱟᱜ ᱱᱮᱭ ᱚᱫᱷᱤᱠᱟᱨ ᱵᱟᱝ ᱠᱚ ᱧᱟᱢᱟ? ᱱᱚᱣᱟ ᱦᱚᱛᱮᱡ ᱛᱮ ᱟᱵᱚ ᱥᱟᱱᱟᱢ ᱥᱚᱝᱜᱚᱴᱷᱚᱱ ᱠᱚ ᱡᱟᱦᱟᱸ ᱛᱤᱱᱟᱹᱜ ᱜᱮ ᱜᱚᱱᱚᱴᱷᱚᱱ ᱢᱮᱱᱟᱜ ᱠᱚᱣᱟ, ᱱᱩᱠᱩ ᱫᱮ ᱫᱮᱞᱟ ᱜᱚᱲᱚ ᱠᱚ ᱛᱟᱵᱚᱱ ᱯᱮ᱾ ᱫᱟ ᱦᱩᱞ ᱱᱤᱭᱩᱡᱽ ᱯᱟᱦᱴᱟ ᱥᱮᱫ ᱠᱷᱚᱱ ᱦᱚᱸ ᱱᱤᱭᱟᱹ ᱱᱮᱦᱚᱨ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱯᱮᱭᱟ᱾ ᱢᱟ ᱮᱱᱠᱷᱟᱱ ᱱᱤᱛ ᱞᱮᱠᱟ ᱫᱚ ᱱᱚᱣᱟ ᱜᱟᱞᱢᱟᱨᱟᱣ ᱫᱚᱵᱚᱱ ᱢᱩᱪᱟᱹᱫᱟ᱾ ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ᱾